ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱚᱱᱤᱞ ᱢᱟᱱᱰᱤᱭᱟᱜ ᱥᱟᱶᱛᱮᱱ ᱠᱚᱣᱟᱜ ᱪᱷᱟᱹᱴᱭᱟᱹᱨ ᱫᱚᱝ ᱥᱮᱨᱮᱧ᱾ ᱥᱮᱨᱮᱧ ᱨᱮᱫᱚ ᱚᱱᱤᱞ ᱢᱟᱱᱰᱤ᱾ ᱚᱱᱤᱞ ᱢᱟᱱᱰᱤᱭᱟᱜ ᱥᱟᱶᱛᱮ ᱩᱱᱠᱩᱣᱟᱜ ᱪᱷᱟᱹᱴᱭᱟᱹᱨ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱚᱱᱤᱞ ᱢᱟᱱᱰᱤ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱫᱤᱞᱤᱯ ᱦᱮᱢᱵᱨᱚᱢ᱾ ᱫᱷᱚᱨᱚᱢ ᱱᱟᱥᱟᱣ, ᱫᱷᱚᱨᱥᱚᱱ ᱟᱨ ᱜᱚᱱᱚᱫᱷᱚᱨᱥᱚᱱ ᱵᱟᱵᱚᱫ ᱛᱮᱭᱟᱜ ᱟᱹᱱ ᱟᱨᱦᱚᱸ ᱠᱮᱴᱮᱡ ᱠᱟᱜ ᱨᱮ ᱯᱚᱪᱷᱤᱢ ᱵᱟᱝᱞᱟ ᱯᱷᱳᱡᱽᱫᱟᱨᱤ ᱟᱹᱱ ᱨᱮᱭᱟᱜ ᱢᱤᱫᱴᱮᱱ ᱟᱹᱨᱩ ᱯᱷᱮᱨᱟᱣ ᱛᱮᱦᱮᱧ ᱵᱤᱫᱷᱟᱱ ᱥᱚᱵᱷᱟ ᱨᱮ ᱟᱛᱟᱝ ᱟᱠᱟᱱᱟ᱾ ᱚᱱᱟ ᱨᱮᱭᱟᱜ ᱧᱩᱛᱩᱢ ᱫᱚᱦᱚ ᱟᱠᱟᱱᱟ ᱚᱯᱚᱨᱟᱡᱤᱛᱟ ᱱᱟᱨᱤ ᱟᱨ ᱜᱤᱫᱽᱨᱟᱹ ᱵᱤᱞ᱾ ᱵᱤᱞ ᱨᱮᱫᱚ ᱵᱷᱟᱨᱚᱛᱤᱭᱚ ᱱᱟᱭ ᱥᱚᱝᱦᱤᱛᱟ ᱟᱨ ᱵᱷᱟᱨᱚᱛᱤᱭᱚ ᱱᱟᱜᱟᱨᱤᱭᱟᱹ ᱫᱚᱜ ᱫᱟᱨᱟᱢ ᱥᱚᱝᱦᱤᱛᱟ ᱟᱨ ᱯᱚᱠᱥᱳ ᱟᱹᱱ ᱨᱮᱭᱟᱜ ᱢᱤᱫ ᱵᱟᱨ ᱫᱷᱟᱨᱟ ᱠᱚ ᱟᱹᱨᱩᱯᱷᱮᱨᱟᱣ ᱠᱟᱛᱮ ᱠᱚᱰᱨᱟ ᱵᱤᱫᱷᱟᱱ ᱠᱚ ᱥᱮᱞᱮᱫ ᱦᱩᱭ ᱟᱠᱟᱱᱟ᱾ ᱵᱤᱞ ᱩᱯᱚᱨ ᱛᱮ ᱜᱟᱞᱢᱟᱨᱟᱣ ᱨᱮ ᱥᱮᱞᱮᱫ ᱠᱟᱛᱮ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱟᱱᱟᱨᱡᱤ ᱫᱚ ᱱᱚᱣᱟ ᱱᱟᱜᱟᱢᱟᱱᱟᱜ ᱢᱮᱱᱛᱮᱭ ᱵᱟᱵ ᱟᱠᱟᱫᱟ᱾ ᱱᱚᱣᱟ ᱟᱹᱱ ᱛᱟᱞᱟᱛᱮ ᱛᱤᱨᱞᱟᱹ ᱟᱨ ᱜᱤᱫᱽᱨᱟᱹ ᱠᱚ ᱩᱯᱚᱨ ᱛᱮ ᱥᱟᱱᱛᱷᱟᱣ ᱨᱮᱭᱟᱜ ᱜᱷᱚᱴᱚᱱᱟ ᱨᱮ ᱱᱭᱟᱭ ᱵᱤᱪᱟᱹᱨ ᱛᱟᱞᱟᱛᱮ ᱫᱷᱚᱨᱥᱚᱠ ᱠᱚ ᱥᱟᱹᱡᱟᱹᱭ ᱠᱚ ᱧᱟᱢᱟ᱾ ᱱᱚᱣᱟ ᱢᱟᱲᱟᱝ ᱵᱤᱞ ᱩᱯᱚᱨ ᱛᱮ ᱜᱟᱞᱢᱟᱨᱟᱣ ᱨᱮ ᱥᱮᱞᱮᱫ ᱠᱟᱛᱮ ᱵᱤᱨᱳᱫᱷᱤ ᱫᱚᱞ ᱨᱮᱱ ᱞᱤᱰᱟᱨ ᱢᱟᱱᱚᱛᱟᱱ ᱥᱩᱵᱷᱮᱱᱫᱩ ᱚᱫᱷᱤᱠᱟᱨᱤ ᱫᱚ ᱯᱚᱱᱚᱛ ᱥᱚᱨᱠᱟᱨᱟᱜ ᱱᱟᱯᱟᱭ ᱢᱚᱱᱥᱩᱵᱟ ᱵᱟᱵᱚᱛ ᱨᱮ ᱠᱩᱠᱞᱤ ᱨᱟᱠᱟᱵ ᱟᱠᱟᱫᱟ᱾ ᱩᱱᱤ ᱫᱚᱭ ᱵᱟᱵ ᱟᱠᱟᱫᱟ, ᱵᱷᱟᱨᱚᱛᱤᱭᱚ ᱱᱭᱟᱭ ᱥᱚᱝᱦᱤᱛᱟ ᱨᱮ ᱫᱷᱚᱨᱥᱚᱠ ᱠᱚᱣᱟᱜ ᱜᱩᱡᱩᱜ ᱥᱟᱹᱡᱟᱹᱭ ᱨᱮᱭᱟᱜ ᱟᱣᱛᱟᱱ ᱫᱚ ᱢᱮᱱᱟᱜ ᱜᱮᱭᱟ᱾ ᱟᱨᱡᱤ ᱠᱚᱨ ᱜᱷᱚᱴᱚᱱᱟ ᱠᱷᱚᱱ ᱱᱚᱡᱚᱨ ᱟᱹᱪᱩᱨ ᱟᱨ ᱚᱱᱟ ᱜᱷᱚᱴᱚᱱᱟ ᱠᱷᱟᱹᱛᱤᱨ ᱛᱮ ᱫᱤᱥᱩᱣᱟᱹ ᱢᱚᱱᱮᱨᱮ ᱵᱤᱨᱟᱹᱡᱽ ᱨᱟᱲᱮᱡ ᱛᱟᱠᱚ ᱞᱟᱹᱜᱤᱫ ᱜᱮ ᱱᱚᱣᱟ ᱟᱹᱱ ᱫᱚ ᱟᱹᱜᱩ ᱟᱠᱟᱱᱟ᱾ ᱠᱚᱢ ᱥᱮ ᱠᱚᱢ 22 ᱜᱷᱚᱱᱴᱟ ᱨᱮᱭᱟᱜ ᱦᱩᱞᱥᱟᱹᱭ ᱞᱟᱲᱟᱣᱱᱟ ᱛᱟᱭᱚᱢ ᱡᱩᱱᱤᱭᱚᱨ ᱰᱟᱠᱛᱟᱨ ᱠᱚᱣᱟᱜ ᱢᱤᱫᱴᱮᱱ ᱢᱟᱬᱛᱮ ᱫᱚᱞ ᱛᱮᱦᱮᱧ ᱞᱟᱞᱵᱟᱡᱟᱨ ᱨᱮ ᱥᱮᱱ ᱠᱟᱛᱮ ᱯᱩᱞᱤᱥ ᱠᱚᱢᱤᱥᱚᱱᱟᱨ ᱵᱤᱱᱤᱛ ᱜᱳᱭᱮᱞ ᱥᱟᱶ ᱠᱚ ᱫᱩᱲᱩᱵ ᱧᱟᱯᱟᱢ ᱞᱮᱱ ᱛᱟᱦᱮᱱᱟ᱾ ᱟᱨᱡᱤ ᱠᱚᱨ ᱨᱮᱭᱟᱜ ᱜᱷᱚᱴᱚᱱᱟ ᱨᱮ ᱡᱩᱱᱤᱭᱚᱨ ᱰᱟᱠᱛᱟᱨ ᱠᱚᱫᱚ ᱯᱩᱞᱤᱥ ᱠᱚᱢᱤᱥᱚᱱᱟᱨᱟᱜ ᱤᱥᱛᱚᱯᱷᱟ ᱥᱟᱢᱟᱝ ᱠᱟᱛᱮ ᱦᱚᱞᱟ ᱠᱷᱚᱱ ᱞᱟᱞᱵᱟᱡᱟᱨ ᱠᱷᱚᱱ ᱛᱷᱚᱲᱟ ᱥᱟᱺᱜᱤᱧ ᱨᱮ ᱢᱮᱱᱟᱜ ᱵᱤᱵᱤ ᱜᱟᱝᱜᱩᱞᱤ ᱨᱮ ᱦᱩᱞᱥᱟᱹᱭ ᱠᱚ ᱡᱟᱹᱨᱤ ᱫᱚᱦᱚ ᱞᱮᱫ ᱛᱟᱦᱮᱱᱟ᱾ ᱠᱟᱹᱣᱰᱤ ᱵᱮᱱᱤᱭᱟᱢ ᱢᱟᱢᱞᱟ ᱨᱮ ᱟᱨᱡᱤ ᱠᱚᱨ ᱨᱮᱱ ᱢᱟᱨᱮᱱ ᱜᱟᱹᱞᱤᱢ ᱥᱚᱱᱫᱤᱯ ᱜᱷᱳᱥ ᱥᱟᱞᱟᱜ ᱛᱮ ᱡᱚᱛᱚᱨᱮ ᱯᱩᱱ ᱦᱚᱲ ᱛᱮᱦᱮᱧ ᱟᱞᱤᱯᱩᱨ ᱠᱳᱨᱴ ᱨᱮᱠᱚ ᱥᱚᱫᱚᱨ ᱞᱮᱫ ᱠᱚᱣᱟ᱾ ᱠᱳᱨᱴ ᱫᱚ ᱩᱱᱠᱩ 10 ᱥᱮᱯᱴᱮᱢᱵᱚᱨ ᱦᱟᱹᱵᱤᱡ ᱛᱮ ᱥᱤᱵᱤᱟᱭ ᱦᱮᱯᱟᱡᱚᱛ ᱨᱮᱭ ᱠᱳᱞ ᱠᱮᱫ ᱠᱚᱣᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱵᱨᱩᱱᱮᱭ ᱟᱨ ᱥᱤᱝᱜᱟᱯᱩᱨ ᱫᱤᱥᱚᱢ ᱠᱤᱱ ᱥᱟᱸᱜᱷᱟᱨ ᱨᱮᱭᱟᱜ ᱯᱟᱹᱦᱤᱞ ᱫᱷᱟᱯ ᱨᱮ ᱛᱮᱦᱮᱧ ᱛᱟᱨᱟᱥᱤᱧ ᱵᱨᱩᱱᱮᱭ ᱨᱮᱭᱟᱜ ᱨᱟᱡᱽᱱᱟᱜᱽᱨᱟᱦᱟ ᱵᱟᱱᱫᱮᱨ ᱥᱮᱨᱤ ᱵᱮᱜᱣᱟᱱ ᱨᱮᱭ ᱥᱮᱴᱮᱨ ᱟᱠᱟᱱᱟ᱾ ᱵᱷᱟᱨᱚᱛ ᱫᱤᱥᱚᱢ ᱨᱮᱱ ᱯᱟᱹᱦᱤᱞ ᱩᱛᱟᱹᱨ ᱢᱟᱨᱟᱝ ᱢᱚᱱᱛᱨᱤ ᱚᱠᱚᱭ ᱫᱚ ᱵᱨᱩᱱᱮᱭ ᱥᱟᱸᱜᱷᱟᱨᱮᱫ ᱠᱟᱱᱟ᱾ ᱱᱩᱠᱤᱱ ᱫᱤᱥᱚᱢ ᱫᱚ ᱵᱨᱩᱱᱮᱭ ᱠᱩᱴᱱᱳᱭᱛᱤᱠ ᱥᱟᱹᱜᱟᱹᱭ ᱨᱮᱭᱟᱜ 40 ᱥᱮᱨᱢᱟ ᱠᱤᱱ ᱢᱟᱱᱟᱣᱮᱫ ᱠᱟᱱᱟ᱾ ᱵᱨᱩᱱᱮᱭ ᱨᱮᱭᱟᱜ ᱩᱰᱟᱹᱱ ᱜᱷᱟᱹᱴᱤ ᱨᱮ ᱚᱱᱟ ᱫᱤᱥᱚᱢ ᱨᱮᱱ ᱡᱩᱵᱚᱨᱟᱡᱽ ᱦᱟᱡᱤ ᱟᱞ ᱢᱩᱛᱟᱦᱤᱫᱤ ᱵᱤᱞᱞᱟᱦᱟ ᱫᱚ ᱢᱟᱨᱟᱝ ᱢᱚᱱᱛᱨᱤ ᱟᱛᱟᱝ ᱫᱟᱨᱟᱢ ᱠᱮᱫᱮᱭᱟ᱾ ᱵᱨᱩᱱᱮᱭ ᱠᱷᱚᱱ ᱩᱱᱤ ᱫᱚ ᱜᱟᱯᱟ ᱥᱤᱝᱜᱟᱯᱩᱨ ᱛᱮᱭ ᱪᱟᱞᱟᱜᱼᱟ᱾ ᱪᱩᱠᱛᱤ ᱞᱮᱠᱟᱛᱮ ᱠᱟᱹᱢᱤᱭᱟᱹ ᱵᱟᱦᱟᱞ ᱠᱚ ᱵᱟᱵᱚᱛ ᱨᱮ ᱠᱳᱞᱠᱟᱛᱟ ᱦᱟᱭᱠᱳᱨᱴ ᱫᱚ ᱯᱚᱱᱚᱛ ᱥᱚᱨᱠᱟᱨᱮ ᱨᱚᱲ ᱟᱠᱟᱫᱮᱭᱟ᱾ ᱱᱚᱣᱟ ᱵᱟᱵᱚᱛ ᱛᱮᱭᱟᱜ ᱢᱤᱫᱴᱮᱱ ᱢᱟᱢᱞᱟ ᱨᱮᱭᱟᱜ ᱥᱩᱱᱟᱹᱱᱤ ᱨᱮ ᱛᱮᱦᱮᱧ ᱥᱤᱨᱟᱹ ᱵᱤᱪᱟᱹᱨᱤᱭᱟᱹ ᱢᱟᱱᱚᱛᱟᱱ ᱴᱤ ᱮᱥ ᱥᱤᱵᱚᱜᱟᱱᱚᱢ ᱟᱨ ᱵᱤᱪᱟᱹᱨᱤᱭᱟᱹ ᱨᱟᱡᱚᱨᱥᱤ ᱵᱷᱟᱨᱫᱣᱟᱡᱽ ᱛᱟᱹᱠᱤᱱᱟᱜ ᱰᱤᱵᱷᱤᱥᱚᱱ ᱠᱷᱚᱸᱰᱯᱤᱴ ᱟᱜ ᱢᱮᱱᱡᱚᱝ ᱫᱚ ᱱᱚᱣᱟ ᱛᱟᱦᱮᱸ ᱠᱟᱱᱟ, ᱮᱱᱠᱟᱛᱷᱟᱭ ᱢᱤᱫ ᱵᱟᱨ ᱯᱚᱨᱤᱥᱛᱷᱤᱛᱤ ᱨᱮ ᱪᱩᱠᱛᱤ ᱞᱮᱠᱟᱛᱮ ᱠᱟᱹᱢᱤᱭᱟᱹ ᱵᱟᱦᱟᱞ ᱠᱚ ᱜᱟᱱᱚᱜᱼᱟ᱾ ᱢᱮᱱᱠᱷᱟᱱ ᱡᱟᱣᱜᱮ ᱪᱩᱠᱛᱤ ᱠᱟᱹᱢᱤᱭᱟᱹ ᱵᱟᱦᱟᱞ ᱫᱚ ᱵᱟᱝ ᱜᱟᱱᱚᱜᱼᱟ᱾ ᱱᱚᱰᱮ ᱢᱟ ᱯᱩᱞᱤᱥ ᱦᱚᱸ ᱪᱩᱠᱛᱤ ᱞᱮᱠᱟᱛᱮᱠᱚ ᱵᱟᱦᱟᱞ ᱠᱚᱣᱟ᱾ ᱫᱤᱥᱚᱢ ᱨᱮᱭᱟᱜ ᱟᱨ ᱚᱠᱟ ᱨᱮᱦᱚᱸ ᱱᱚᱝᱠᱟᱱ ᱫᱚ ᱵᱟᱝ ᱦᱩᱭᱩᱜᱼᱟ᱾ ᱢᱮᱱ ᱛᱚᱨᱟ ᱜᱟᱱᱚᱜᱼᱟ, ᱪᱟᱞᱟᱣᱮᱱ ᱢᱟᱨᱪ ᱪᱟᱸᱫᱚ ᱨᱮ ᱩᱛᱛᱚᱨ ᱟᱨ ᱫᱟᱹᱠᱷᱤᱱ 24 ᱯᱚᱨᱜᱚᱱᱟ ᱡᱮᱞᱟ ᱠᱤᱱ ᱨᱮ ᱪᱩᱠᱛᱤ ᱞᱮᱠᱟᱛᱮ ᱠᱳᱨᱴ ᱨᱮᱱ ᱠᱟᱹᱢᱤᱭᱟᱹ ᱵᱟᱦᱟᱞᱤ ᱨᱮᱭᱟᱜ ᱱᱳᱴᱤᱥ ᱯᱚᱱᱚᱛ ᱦᱚᱛᱮᱛᱮ ᱮᱢ ᱞᱮᱱ ᱛᱟᱦᱮᱱᱟ᱾ ᱚᱱᱟ ᱪᱮᱞᱮᱧᱡᱽ ᱠᱟᱛᱮ ᱦᱟᱭ ᱠᱳᱨᱴ ᱨᱮ ᱢᱟᱢᱞᱟ ᱫᱟᱹᱠᱷᱤᱞ ᱞᱮᱱ ᱛᱟᱦᱮᱸᱫ᱾ ᱥᱟᱣᱩᱛᱷ ᱯᱚᱭᱮᱱᱴ ᱥᱠᱩᱞ ᱨᱮᱭᱟᱜ ᱠᱟᱹᱣᱰᱤ ᱵᱮᱱᱤᱭᱟᱢ ᱤᱱᱠᱩᱣᱟᱨᱤ ᱨᱮ ᱤᱰᱤ ᱫᱚ ᱛᱮᱦᱮᱧ ᱠᱳᱞᱠᱟᱛᱟ ᱨᱮᱭᱟᱜ ᱢᱤᱫ ᱵᱟᱨ ᱡᱟᱭᱜᱟ ᱠᱚ ᱡᱟᱨᱯᱟ ᱞᱮᱫ ᱛᱟᱦᱮᱱᱟ᱾ ᱱᱤᱭᱩ ᱟᱞᱤᱯᱩᱨ ᱨᱮ ᱢᱮᱱᱟᱭ ᱚᱱᱟ ᱥᱠᱩᱞ ᱨᱮᱱ ᱢᱟᱨᱮᱱ ᱪᱮᱭᱟᱨᱢᱮᱱ ᱥᱩᱥᱤᱞ ᱠᱩᱢᱟᱨ ᱫᱟᱜᱟ ᱪᱷᱟᱰᱟ ᱦᱚᱸ ᱤᱱᱠᱩᱣᱟᱨᱤ ᱫᱚᱞ ᱫᱚ ᱠᱚᱥᱵᱟ ᱨᱮ ᱠᱮ ᱠᱮ ᱢᱟᱞᱚᱵᱵᱚᱣᱟᱜ ᱚᱲᱟᱜ ᱠᱚ ᱥᱮᱱ ᱞᱮᱱ ᱛᱟᱦᱮᱱᱟ᱾ ᱢᱩᱪᱟᱹᱫ ᱧᱟᱢ ᱠᱷᱚᱵᱚᱨ ᱦᱟᱹᱵᱤᱡ ᱛᱮ ᱵᱟᱰᱟᱭ ᱟᱠᱟᱱᱟ, ᱮᱴᱟᱜ ᱢᱤᱫ ᱵᱟᱨ ᱴᱷᱟᱹᱭ ᱠᱚᱨᱮ ᱦᱚᱸ ᱱᱚᱣᱟ ᱡᱟᱨᱯᱟ ᱫᱚ ᱡᱟᱹᱨᱤ ᱟᱠᱟᱱᱟ᱾ ᱟᱹᱰᱤ ᱫᱩᱠ ᱨᱮᱭᱟᱜ ᱠᱷᱚᱵᱚᱨ, ᱵᱟᱸᱠᱩᱲᱟ ᱡᱮᱞᱟ ᱥᱮᱢᱞᱮᱫ ᱥᱮᱪᱮᱫ ᱢᱟᱸᱰᱮᱨ ᱨᱮᱱ ᱡᱚᱜᱽ ᱪᱟᱭᱨᱮᱛ ᱢᱟᱱᱚᱛᱟᱱ ᱥᱚᱱᱛᱳᱥ ᱠᱩᱢᱟᱨ ᱢᱩᱨᱢᱩ ᱦᱚᱞᱟ ᱜᱷᱟᱴᱟ ᱧᱤᱫᱟᱹ 2 ᱵᱟᱡᱮ ᱚᱠᱛᱮᱭ ᱵᱚᱸᱜᱟ ᱛᱟᱞᱟᱭᱮᱱᱟ᱾ ᱩᱱᱤ ᱫᱚ ᱟᱭᱢᱟ ᱫᱤᱱ ᱠᱷᱚᱱ ᱨᱩᱣᱟᱹ ᱦᱟᱹᱥᱩ ᱨᱮᱭ ᱛᱟᱦᱮᱸ ᱠᱟᱱᱟ᱾ ᱩᱱᱤᱭᱟᱜ ᱢᱩᱪᱟᱹᱫ ᱯᱩᱨᱩᱪᱷᱩᱱ ᱟᱡᱟᱜ ᱡᱟᱱᱟᱢ ᱟᱛᱳ ᱨᱮᱜᱮ ᱯᱩᱨᱟᱹᱣ ᱟᱠᱟᱱ ᱛᱟᱭᱟ᱾ ᱵᱟᱸᱠᱩᱲᱟ ᱡᱮᱞᱟ ᱥᱮᱢᱞᱮᱫ ᱨᱮᱱ ᱟᱹᱰᱤ ᱢᱟᱨᱮ ᱟᱨ ᱜᱟᱹᱠᱷᱩᱲ ᱦᱚᱲᱮ ᱛᱟᱦᱮᱸ ᱠᱟᱱᱟ᱾ ᱯᱚᱱᱚᱛ ᱥᱮᱢᱞᱮᱫ ᱫᱚ ᱩᱱᱤᱭᱟᱜ ᱜᱩᱨᱩᱜ ᱨᱮ ᱜᱟᱹᱦᱤᱨ ᱫᱩᱠᱮ ᱥᱚᱫᱚᱨ ᱟᱠᱟᱫᱟ᱾ ᱩᱱᱤ ᱫᱚ ᱚᱲᱟᱜ ᱦᱚᱲ, ᱢᱤᱫ ᱠᱚᱲᱟ ᱟᱨ ᱢᱤᱫ ᱠᱩᱲᱤ ᱜᱤᱫᱽᱨᱟᱹᱭ ᱵᱟᱹᱜᱤ ᱦᱚᱴᱚᱣᱟᱫ ᱠᱚᱣᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱟᱠᱟᱥᱵᱟᱬᱤ ᱠᱳᱞᱠᱟᱛᱟ ᱨᱮᱭᱟᱜ ᱥᱟᱱᱛᱟᱲᱤ ᱟᱠᱷᱲᱟ ᱠᱷᱚᱱ ᱟᱢ ᱦᱚᱸ ᱥᱮᱨᱮᱧ ᱥᱟᱱᱟᱭᱮᱫ ᱢᱮᱭᱟ? ᱫᱮᱞᱟ ᱮᱱᱠᱷᱟᱱ ᱥᱮᱨᱮᱧ ᱵᱤᱰᱟᱹᱣ ᱨᱮ ᱥᱮᱞᱮᱫᱚᱜ ᱞᱟᱹᱜᱤᱫ ᱛᱮ ᱟᱨᱦᱚᱸ ᱟᱨᱫᱟᱥ ᱥᱟᱠᱟᱢ ᱟᱛᱟᱝᱚᱜ ᱠᱟᱱᱟ᱾ ᱢᱩᱪᱟᱹᱫ ᱢᱟᱹᱦᱤᱛ ᱫᱚ ᱠᱟᱱᱟ 21 ᱥᱮᱯᱴᱮᱢᱵᱚᱨ᱾ ᱩᱢᱮᱨ ᱫᱚ ᱦᱩᱭᱩᱜ ᱞᱟᱹᱠ ᱠᱟᱱᱟ ᱠᱚᱢ ᱠᱟᱛᱮ 16 ᱥᱮᱨᱢᱟ᱾ ᱟᱨᱫᱟᱥ ᱞᱟᱹᱜᱤᱫ ᱛᱮ ᱚᱱᱞᱟᱭᱤᱱ ᱨᱮᱡᱤᱥᱴᱨᱮᱥᱚᱱ ᱛᱟᱵᱚᱱ ᱯᱮ ᱱᱤᱭᱟᱹ ᱣᱮᱵᱥᱟᱭᱤᱴ ᱠᱷᱚᱱ, mas.prasarbharati.org, mas.prasarbharati.org᱾ ᱥᱟᱱᱟᱢᱟᱜ ᱜᱮ ᱦᱩᱰᱤᱧ ᱟᱠᱷᱚᱨ ᱛᱮ᱾ ᱟᱨᱦᱚᱸ ᱥᱟᱱᱟᱢᱟᱜ ᱵᱟᱰᱟᱭ ᱡᱚᱝ ᱛᱮᱱᱟᱜ ᱵᱟᱰᱟᱭ ᱧᱟᱢᱚᱜᱼᱟ ᱱᱤᱭᱟᱹ ᱣᱮᱵᱥᱟᱭᱤᱴ ᱨᱮᱜᱮ, mas.prasarbharati.org᱾ ᱫᱤᱥᱟᱹᱭ ᱢᱟᱵᱚᱱ, ᱢᱩᱪᱟᱹᱫ ᱢᱟᱹᱦᱤᱛ ᱫᱚ ᱠᱟᱱᱟ 21 ᱥᱮᱯᱴᱮᱢᱵᱚᱨ᱾ ᱫᱟᱣ ᱫᱚ ᱟᱞᱚᱵᱚᱱ ᱯᱩᱪᱩᱡ ᱢᱟ᱾ ᱱᱤᱛᱚᱜ ᱟᱸᱡᱚᱢ ᱛᱟᱵᱚᱱ ᱯᱮ ᱚᱡᱚᱭ ᱜᱟᱰᱟ ᱰᱷᱤᱯ ᱨᱮ ᱱᱮᱛᱷᱟᱱᱤᱭᱮᱞ ᱢᱩᱨᱢᱩᱣᱟᱜ ᱢᱚᱦᱚᱛᱟᱱ ᱥᱟᱶᱦᱮᱫ ᱠᱟᱹᱢᱤ ᱵᱟᱵᱚᱫ ᱛᱮ ᱛᱷᱩᱛᱤ᱾ ᱛᱷᱩᱛᱤᱭᱮᱫᱟᱭ ᱚᱱᱚᱞ ᱦᱮᱢᱵᱽᱨᱚᱢ᱾ ᱚᱡᱚᱭ ᱜᱟᱰᱟ ᱰᱷᱤᱯ ᱨᱮ᱾ ᱱᱚᱣᱟ ᱫᱚ ᱢᱤᱫᱴᱮᱱ ᱡᱩᱜᱽ ᱡᱤᱭᱟᱹᱲ ᱫᱩᱞᱟᱹᱲ ᱨᱮᱭᱟᱜ ᱫᱩᱠᱷᱟᱹᱞᱤ ᱵᱟᱯᱟᱜᱤᱭᱟᱹ ᱜᱟᱢᱟᱢ᱾ ᱦᱚᱲ ᱦᱚᱯᱚᱱᱟᱜ ᱯᱟᱹᱛᱭᱟᱹᱣ ᱪᱮᱛᱟᱱ ᱨᱮ ᱫᱚᱲᱚᱢ ᱥᱟᱢᱟᱡᱤᱭᱟᱹ ᱠᱟᱹᱦᱱᱤ᱾ ᱢᱮᱱ ᱟᱹᱜᱩ ᱟᱠᱟᱱ ᱠᱟᱛᱷᱟ ᱠᱚ ᱡᱮᱞᱮᱠᱟ, ᱢᱟᱹᱱᱢᱤ ᱞᱟᱹᱜᱤᱫ ᱜᱮ ᱢᱟᱹᱱᱢᱤ, ᱦᱚᱲ ᱠᱷᱟᱱ ᱜᱮ ᱯᱮᱲᱟ, ᱨᱚᱲ ᱜᱮ ᱥᱤᱵᱤᱞᱟ ᱡᱚᱢ ᱫᱚ ᱵᱟᱝ, ᱥᱩᱠ ᱨᱮᱫᱚ ᱥᱟᱸᱜᱮ ᱯᱮᱲᱟ, ᱫᱩᱠ ᱨᱮᱫᱚ ᱪᱤᱞᱤ ᱜᱮ ᱵᱟᱝ, ᱠᱚᱲᱟᱢ ᱠᱮᱪᱟᱜᱚᱜ ᱨᱮᱦᱚᱸ ᱢᱚᱪᱟ ᱫᱚ ᱵᱟᱝ ᱯᱟᱲᱟᱜᱚᱜᱼᱟ᱾ ᱨᱮᱸᱜᱮᱡ ᱠᱤᱥᱟᱹᱬ ᱫᱚ ᱵᱟᱝ ᱠᱚ ᱯᱟᱱᱛᱮᱜᱼᱟ᱾ ᱜᱟᱛᱮ ᱵᱮᱜᱚᱨ ᱡᱤᱭᱚᱱ ᱢᱤᱪᱷᱟᱹ ᱜᱮᱭᱟ᱾ ᱫᱩᱠ ᱵᱮᱲᱟ ᱨᱮᱱ ᱜᱟᱛᱮ ᱜᱮ ᱜᱟᱛᱮ ᱫᱚ᱾ ᱫᱩᱞᱟᱹᱲ ᱫᱚ ᱮᱢᱚᱜ ᱜᱮᱭ ᱵᱟᱲᱟᱭᱟ, ᱟᱛᱟᱝ ᱫᱚ ᱵᱟᱝ᱾ ᱟᱨ ᱯᱮᱭᱟ ᱡᱤᱭᱚᱱ ᱚᱱᱟ ᱨᱮᱭᱟᱜ ᱪᱤᱛᱟᱹᱨ ᱠᱚ ᱜᱟᱞᱟᱝ ᱠᱮᱫᱟ᱾ ᱱᱚᱝᱠᱟᱱ ᱯᱟᱹᱛᱭᱟᱹᱣ ᱨᱮᱭᱟᱜ ᱥᱟᱹᱨᱤ ᱪᱤᱛᱟᱹᱨ ᱟᱹᱰᱤ ᱢᱚᱡᱽ ᱛᱮ ᱟᱸᱠ ᱢᱮᱱᱟᱜᱼᱟ ᱱᱚᱣᱟ ᱚᱡᱚᱭ ᱜᱟᱰᱟ ᱰᱷᱤᱯ ᱨᱮ᱾ ᱱᱚᱣᱟ ᱫᱚ ᱯᱮ ᱠᱚᱬ ᱫᱩᱞᱟᱹᱲ ᱨᱮᱭᱟᱜ ᱠᱟᱹᱦᱱᱤ, ᱨᱟᱭᱥᱮᱱ, ᱵᱟᱦᱟ ᱟᱨ ᱢᱟᱭᱱᱚ᱾ ᱥᱟᱶᱛᱮᱱ ᱪᱟᱨᱤᱛ ᱠᱚᱫᱚ ᱨᱟᱱᱤ, ᱥᱩᱯᱚᱞ, ᱥᱚᱵᱟᱱ, ᱵᱤᱨᱟᱹᱢ, ᱵᱤᱞᱟᱹᱱᱯᱩᱨ ᱯᱟᱨᱜᱟᱱᱟ, ᱵᱟᱲᱮᱴᱚᱞᱟ ᱯᱟᱨᱟᱱᱤᱠ, ᱨᱟᱭᱥᱮᱱ ᱨᱮᱱ ᱟᱭᱳᱼᱵᱟᱵᱟ, ᱨᱟᱭᱥᱮᱱᱟᱜ ᱠᱟᱹᱢᱤ ᱴᱷᱟᱶ ᱨᱮᱱ ᱜᱟᱛᱮ ᱵᱤᱨᱡᱩ, ᱥᱩᱠᱨᱟᱹ, ᱵᱷᱟᱫᱚ, ᱨᱚᱵᱤᱱ ᱟᱨ ᱵᱟᱲᱮᱴᱚᱞᱟ ᱠᱩᱲᱤ ᱯᱷᱩᱞᱢᱩᱱᱤ ᱥᱟᱠᱨᱚ ᱫᱩᱞᱦᱟᱹᱱ ᱮᱢᱟᱱ᱾ ᱚᱱᱚᱞᱤᱭᱟᱹ ᱢᱟᱹᱱ ᱱᱟᱛᱷᱟᱱᱤᱭᱮᱞ ᱢᱩᱨᱢᱩ᱾ ᱠᱟᱹᱦᱱᱤ ᱨᱮᱭᱟᱜ ᱮᱛᱚᱦᱚᱵ ᱫᱚ ᱚᱡᱚᱭ ᱜᱟᱰᱟ ᱰᱷᱤᱯ ᱨᱮ ᱟᱨ ᱢᱩᱪᱟᱹᱫ ᱦᱚᱸ ᱚᱡᱚᱭ ᱜᱟᱰᱟ ᱰᱷᱤᱯ ᱨᱮ᱾ ᱠᱟᱹᱦᱱᱤ ᱦᱚᱸ ᱟᱹᱪᱩᱨᱮ ᱵᱤᱦᱩᱨᱮ ᱚᱡᱚᱭ ᱜᱟᱰᱟ ᱰᱷᱤᱯ ᱵᱮᱲᱦᱟᱭ ᱛᱮ, ᱚᱱᱟᱛᱮ ᱜᱟᱢᱟᱢ ᱨᱮᱭᱟᱜ ᱧᱩᱛᱩᱢ ᱪᱷᱟᱹᱴᱭᱟᱹᱨ ᱫᱚ ᱟᱹᱰᱤ ᱡᱚᱛᱷᱟᱛ ᱦᱩᱭ ᱟᱠᱟᱱᱟ᱾ ᱠᱟᱹᱦᱱᱤ ᱨᱮᱭᱟᱜ ᱥᱟᱸᱫᱮᱥ, ᱥᱟᱵᱟᱫ ᱪᱤᱭᱟᱹ, ᱠᱟᱛᱷᱟ ᱠᱩᱸᱫᱟᱹᱣ, ᱵᱷᱟᱵᱽ ᱨᱮᱭᱟᱜ ᱟᱬᱜᱚ ᱨᱟᱠᱟᱵ, ᱥᱚᱱᱚᱫᱚᱨ ᱦᱚᱨᱟ, ᱠᱟᱛᱷᱟ ᱜᱟᱞᱟᱝ ᱨᱮᱭᱟᱜ ᱠᱟᱹᱨᱤ, ᱥᱟᱱᱟᱢ ᱥᱮᱡ ᱛᱮ ᱯᱮᱨᱮᱡ ᱢᱮᱱᱟᱜᱼᱟ᱾ ᱠᱷᱟᱴᱚ ᱢᱟᱪᱷᱟᱛᱮ ᱠᱟᱹᱦᱱᱤᱧ ᱥᱟᱵ ᱨᱟᱠᱟᱵ ᱮᱫᱟ, ᱛᱚᱵᱮ ᱛᱟᱲᱟᱢ ᱦᱚᱨ ᱨᱮ ᱞᱟᱦᱟ ᱛᱟᱭᱚᱢ ᱮᱛᱚᱢ ᱠᱚᱸᱭᱮ ᱚᱠᱟ ᱥᱟᱰᱮ ᱪᱤᱛᱟᱹᱨ ᱟᱨ ᱧᱮᱱᱮᱞ ᱪᱤᱛᱟᱹᱨ, ᱢᱮᱱᱫᱚ ᱵᱤᱨ, ᱵᱩᱨᱩ, ᱫᱟᱨᱮ, ᱱᱟᱹᱲᱤ, ᱱᱟᱹᱭ, ᱜᱟᱰᱟ, ᱪᱮᱬᱮ, ᱪᱤᱯᱨᱩ, ᱡᱤᱵᱽ, ᱡᱤᱭᱟᱹᱞᱤ, ᱜᱟᱛᱮ ᱠᱚᱣᱟᱜ ᱚᱠᱟ ᱨᱟᱹᱲ, ᱚᱱᱟ ᱫᱚ ᱵᱟᱹᱧ ᱥᱮᱯᱮᱧ ᱮᱫᱟ᱾ ᱥᱮ ᱡᱟᱦᱟᱸ ᱧᱮᱱᱮᱞ ᱪᱤᱛᱟᱹᱨ ᱢᱮᱱᱟᱜᱼᱟ, ᱚᱱᱟ ᱦᱚᱸ ᱵᱟᱝ᱾ ᱮᱠᱟᱞ ᱛᱮ ᱢᱚᱱᱮ ᱨᱮᱭᱟᱜ ᱪᱤᱛᱟᱹᱨ ᱚᱠᱟ ᱜᱟᱞᱟᱝ ᱟᱠᱟᱱᱟ, ᱚᱱᱟ ᱜᱮ ᱥᱩᱛᱟᱹᱢ ᱞᱮᱠᱟᱧ ᱛᱤᱡ ᱤᱫᱤᱭᱮᱫᱟ᱾ ᱠᱩᱞᱦᱤ ᱫᱷᱩᱲᱤ ᱨᱮ ᱫᱩᱞᱟᱹᱲ ᱯᱚᱴᱠᱚᱡ ᱮᱱᱟ᱾ ᱢᱤᱫ ᱫᱤᱱ ᱵᱟᱥᱛᱟ ᱦᱟᱲᱟᱢᱟᱜ ᱩᱞ ᱠᱩᱢᱵᱽᱲᱩ ᱠᱤᱱ ᱥᱮᱱ ᱞᱮᱱ ᱨᱮ, ᱛᱤᱱᱨᱮ ᱨᱟᱭᱥᱮᱱ ᱫᱚ ᱫᱟᱨᱮ ᱠᱷᱚᱱᱮ ᱧᱩᱨ ᱞᱮᱱ, ᱩᱱᱨᱮ ᱢᱟᱭᱱᱚᱭᱮ ᱞᱟᱸᱫᱟ ᱞᱮᱫᱟ᱾ ᱢᱮᱱᱠᱷᱟᱱ ᱛᱤᱱᱨᱮ ᱨᱟᱭᱥᱮᱱ ᱦᱟᱹᱥᱩ ᱛᱮ ᱦᱟᱨᱟᱱᱚᱜ ᱠᱟᱱᱮ ᱧᱮᱞ ᱠᱮᱫᱮ, ᱩᱱ ᱨᱮᱜᱮ ᱩᱱᱤᱭᱟᱜ ᱞᱟᱸᱫᱟ ᱫᱚ ᱛᱷᱤᱨ ᱮᱱ ᱛᱟᱭᱟ ᱟᱨ ᱢᱮᱫ ᱫᱟᱜ ᱯᱮᱯᱮᱲ ᱠᱟᱜ ᱮᱱ ᱛᱟᱭᱟ᱾ ᱦᱮᱡ ᱥᱩᱨ ᱠᱟᱛᱮ ᱟᱠᱵᱟᱠᱮ ᱠᱩᱞᱤ ᱠᱮᱫᱮᱭᱟ, "ᱨᱟᱭᱥᱮᱱ ᱫᱟ, ᱠᱷᱩᱵ ᱟᱸᱴ ᱦᱟᱹᱥᱩᱭᱮᱫ ᱢᱮᱭᱟ?" ᱫᱩᱞᱟᱹᱲ ᱨᱮᱭᱟᱜ ᱪᱤᱱ᱾ ᱤᱱᱟᱹ ᱛᱟᱭᱚᱢ ᱵᱟᱦᱟ ᱥᱟᱶ ᱨᱟᱭᱥᱮᱱᱟᱜ ᱩᱯᱨᱩᱢ᱾ ᱵᱟᱦᱟᱣᱟᱜ ᱢᱚᱱᱮ ᱦᱚᱸ ᱨᱟᱭᱥᱮᱱ ᱨᱮ ᱛᱟᱹᱠᱤᱡ ᱮᱱᱟ᱾ ᱦᱚᱲ ᱠᱷᱟᱱ ᱜᱮ ᱯᱮᱲᱟ᱾ ᱪᱤᱛᱟᱹᱨ ᱫᱚ ᱱᱚᱝᱠᱟ᱾ ᱚᱡᱚᱭ ᱜᱟᱰᱟ ᱰᱷᱤᱯ ᱨᱮ ᱨᱟᱭᱥᱮᱱᱮ ᱫᱩᱲᱩᱵ ᱟᱠᱟᱱᱟ᱾ ᱟᱪᱠᱟ ᱜᱮ ᱠᱟᱹᱣᱢᱟᱹᱣ ᱟᱸᱡᱚᱢ ᱮᱱᱟ᱾ ᱧᱮᱞ ᱫᱚᱭ ᱞᱟᱹᱣᱠᱟᱹ ᱪᱟᱣᱨᱟᱣᱚᱜ ᱠᱟᱱᱟ᱾ ᱢᱤᱫᱴᱮᱱ ᱜᱤᱫᱽᱨᱟᱹ ᱫᱟᱜ ᱨᱮᱭ ᱧᱩᱨ ᱮᱱᱟ᱾ ᱨᱟᱭᱥᱮᱱ ᱟᱪᱠᱟᱭ ᱫᱚᱱ ᱜᱚᱫ ᱠᱟᱫᱟ ᱜᱟᱰᱟ ᱨᱮ᱾ ᱚᱣᱟᱨ ᱟᱹᱜᱩ ᱠᱮᱫᱮᱭᱟᱭ ᱩᱱᱤ ᱜᱤᱫᱽᱨᱟᱹ᱾ ᱜᱤᱫᱟᱹᱨᱟᱜ ᱫᱤᱥᱟᱹ ᱫᱚ ᱵᱟᱹᱱᱩᱜᱼᱟ᱾ ᱞᱟᱹᱣᱠᱟᱹ ᱨᱮᱱ ᱦᱚᱲ ᱠᱚ ᱦᱮᱡ ᱮᱱᱟ᱾ ᱡᱷᱚᱛᱚ ᱦᱚᱲᱟᱜ ᱠᱩᱨᱩᱢᱩᱴᱩ ᱛᱮ ᱜᱤᱫᱽᱨᱟᱹ ᱵᱮᱥ ᱦᱮᱡ ᱮᱱᱟᱭ᱾ ᱨᱟᱭᱥᱮᱱ ᱫᱚ ᱩᱯᱨᱩᱢᱮ ᱠᱩᱞᱤ ᱠᱮᱫ ᱠᱚᱣᱟ᱾ ᱵᱟᱰᱟᱭ ᱠᱮᱫᱟᱭ ᱵᱤᱞᱟᱹᱱᱯᱩᱨ ᱠᱷᱚᱱ ᱠᱚ ᱦᱤᱡᱩᱜ ᱠᱟᱱᱟ᱾ ᱥᱤᱸᱜᱟᱹᱲ ᱟᱠᱟᱱ ᱛᱮ ᱮᱱᱦᱤᱞᱳᱜ ᱫᱚ ᱛᱟᱦᱮᱱᱮ ᱱᱮᱦᱚᱨᱟᱫ ᱠᱚᱣᱟ᱾ ᱯᱟᱨᱜᱟᱱᱟ ᱫᱚ ᱟᱭᱤᱡ ᱠᱩᱲᱤ ᱜᱤᱫᱽᱨᱟᱹ ᱵᱟᱦᱟᱭ ᱢᱮᱛᱟᱫᱮᱭᱟ, "ᱪᱮᱞᱮ ᱵᱤᱴᱤ, ᱛᱮᱦᱮᱧ ᱫᱚ ᱩᱱᱤ ᱢᱟᱦᱟᱥᱚᱭ ᱠᱚᱲᱟ ᱛᱟᱠᱚ ᱴᱷᱮᱱ ᱜᱮᱵᱚᱱ ᱯᱮᱲᱟ ᱞᱮᱱᱠᱷᱟᱱ ᱪᱮᱠᱟ ᱵᱟᱝ ᱡᱩᱛ ᱠᱚᱜᱼᱟ?" ᱵᱟᱦᱟ ᱥᱟᱯᱲᱟᱣ ᱵᱟᱭ ᱛᱟᱦᱮᱸ ᱠᱟᱱᱟ᱾ ᱛᱮᱞᱟ ᱵᱟᱭ ᱮᱢ ᱞᱮᱫᱟ᱾ ᱢᱩᱞᱩᱡ ᱢᱟᱪᱷᱟ ᱞᱟᱸᱫᱟ ᱠᱟᱛᱮ ᱨᱟᱭᱥᱮᱱ ᱥᱮᱱ ᱵᱮᱸᱜᱮᱫ ᱠᱟᱛᱮᱭ ᱛᱩᱸᱵᱩᱫ ᱦᱟᱹᱯᱤᱭᱮᱱᱟ᱾ ᱫᱩᱞᱟᱹᱲ ᱨᱮᱭᱟᱜ ᱪᱤᱛᱟᱹᱨ᱾ ᱡᱚᱢ ᱠᱷᱚᱱ ᱫᱚ ᱨᱚᱲ ᱜᱮ ᱥᱤᱵᱤᱞᱟ᱾ ᱪᱤᱛᱟᱹᱨ᱾ ᱨᱟᱭᱥᱮᱱ ᱵᱟᱦᱟᱭ ᱠᱩᱞᱤ ᱠᱮᱫᱮᱭᱟ, "ᱪᱮᱫ ᱞᱮᱠᱟ ᱵᱤᱴᱤ ᱟᱯᱮ ᱵᱤᱞᱟᱹᱱᱯᱩᱨ ᱴᱚᱴᱷᱟ ᱟᱨ ᱵᱟᱲᱮ ᱴᱚᱞᱟ?" "ᱪᱤᱠᱟᱹᱛᱤᱧ ᱞᱟᱹᱭᱟ, ᱛᱚᱵᱮ ᱵᱤᱞᱟᱹᱱᱯᱩᱨ ᱫᱚ ᱵᱩᱨᱩ ᱢᱮᱱᱟᱜᱼᱟ, ᱢᱮᱱᱠᱷᱟᱱ ᱚᱱᱟ ᱵᱚᱫᱚᱞ ᱛᱮ ᱢᱮᱱᱟᱜᱼᱟ ᱚᱡᱚᱭ ᱜᱟᱰᱟ ᱰᱷᱤᱯ ᱨᱮᱭᱟᱜ ᱦᱟᱹᱨᱭᱟᱹᱲ ᱜᱷᱟᱥ ᱛᱮ ᱫᱟᱞᱚᱵ ᱴᱟᱺᱰᱤ ᱠᱚ᱾ ᱟᱪᱪᱷᱟ ᱵᱤᱴᱤ, ᱛᱤᱥ ᱤᱥᱠᱩᱞ ᱛᱮᱫᱚᱢ ᱨᱩᱣᱟᱹᱲ ᱠᱟᱱᱟ?" "ᱵᱟᱵᱟᱣᱟᱜ ᱢᱚᱱᱥᱩᱵᱟᱹ ᱵᱟᱹᱱᱩᱜᱼᱟ, ᱤᱧ ᱟᱨᱦᱚᱸ ᱵᱟᱹᱲᱛᱤᱧ ᱯᱟᱲᱦᱟᱣᱚᱜ ᱢᱟ᱾" ᱚᱱᱮ ᱚᱸᱰᱮ ᱜᱮ ᱟᱵᱚ ᱥᱟᱱᱛᱟᱲ ᱦᱚᱯᱚᱱ ᱠᱚᱣᱟᱜ ᱫᱳᱥ᱾ ᱮᱸᱜᱟᱛ ᱦᱚᱲ ᱨᱮᱜᱮ ᱜᱤᱫᱟᱹᱨᱟᱜ ᱛᱟᱭᱚᱢ ᱫᱟᱨᱟᱢ᱾ ᱦᱮᱸ ᱢᱟ ᱦᱮᱸ ᱜᱮ, ᱢᱮᱱᱠᱷᱟᱱ, ᱳ, ᱯᱟᱥᱮᱫ ᱠᱚ ᱯᱤᱭᱳᱭᱮᱱ? ᱵᱟᱦᱟ ᱢᱩᱞᱩᱡ ᱞᱟᱸᱫᱟᱣᱟᱛᱮ, ᱚᱠᱚ ᱵᱟᱲᱟᱭ, ᱵᱟᱹᱧ ᱵᱟᱲᱟᱭᱟ, ᱦᱮᱸ ᱪᱚᱝ? ᱨᱟᱭᱥᱮᱱ, ᱟᱪᱪᱷᱟ ᱵᱤᱴᱤ, ᱱᱚᱣᱟ ᱨᱮᱭᱟᱜ ᱫᱚ ᱢᱟᱨᱟᱝᱵᱟ ᱥᱟᱶᱤᱧ ᱜᱟᱞᱢᱟᱨᱟᱣᱟ᱾ ᱨᱟᱭᱥᱮᱱᱟᱜ ᱱᱚᱝᱠᱟᱱ ᱠᱩᱨᱩᱢᱩᱴᱩ ᱧᱮᱞᱛᱮ ᱵᱟᱦᱟᱭ ᱨᱟᱹᱥᱠᱟᱹᱭᱮᱱᱟ᱾ ᱩᱱᱤ ᱥᱮᱡ ᱫᱩᱞᱟᱹᱲ ᱯᱮᱨᱮᱡ ᱢᱮᱫ ᱛᱮᱭ ᱵᱮᱸᱜᱮᱫ ᱠᱮᱫᱟ᱾ ᱨᱟᱭᱥᱮᱱ ᱦᱚᱸ ᱵᱟᱦᱟ ᱥᱮᱡ ᱮ ᱵᱮᱸᱜᱮᱫ ᱠᱮᱫᱟ᱾ ᱵᱟᱨ ᱡᱚᱲ ᱢᱮᱫ ᱛᱟᱹᱠᱤᱡ ᱮᱱᱟ, ᱵᱤᱡᱽᱞᱤ ᱡᱷᱟᱞᱠᱟᱣ ᱮᱱᱟ᱾ ᱨᱟᱭᱥᱮᱱ ᱫᱚ ᱮᱴᱟᱜ ᱥᱮᱡ ᱮ ᱠᱚᱭᱚᱜ ᱠᱮᱫᱟ ᱟᱨ ᱵᱟᱦᱟ ᱦᱚᱸ ᱛᱩᱸᱵᱩᱫ ᱠᱟᱛᱮ ᱡᱟᱸᱜᱟ ᱠᱟᱹᱴᱩᱵ ᱛᱮ ᱚᱛ ᱵᱩᱰᱟᱹᱜ ᱮ ᱮᱦᱚᱵ ᱮᱱᱟ᱾ ᱫᱩᱞᱟᱹᱲ ᱥᱮᱛᱮᱧᱚᱜ ᱨᱮᱭᱟᱜ ᱪᱤᱱ᱾ ᱥᱩᱠ ᱨᱮᱫᱚ ᱥᱟᱸᱜᱮ ᱯᱮᱲᱟ, ᱫᱩᱠ ᱨᱮᱫᱚ ᱪᱤᱞᱤ ᱜᱮ ᱵᱟᱝ᱾ ᱤᱱᱟᱹ ᱵᱟᱨ ᱥᱮᱨᱢᱟ ᱛᱟᱭᱚᱢ ᱜᱮ ᱡᱚᱜᱚᱱ ᱢᱩᱱᱥᱤᱭ ᱜᱩᱨ ᱮᱱᱟ᱾ ᱨᱟᱭᱥᱮᱱ ᱮ ᱴᱩᱣᱟᱹᱨ ᱮᱱᱟ᱾ ᱚᱱᱟᱛᱮ ᱠᱟᱹᱢᱤᱭ ᱪᱟᱞᱟᱣ ᱮᱱᱟ ᱦᱩᱜᱽᱞᱤ ᱨᱮᱭᱟᱜ ᱢᱮᱠᱮᱱᱡᱤ ᱢᱤᱞᱟᱨ ᱠᱳᱢᱯᱟᱱᱤ ᱨᱮ᱾ ᱢᱟᱭᱱᱚ ᱨᱮᱱ ᱦᱚᱸ ᱯᱮᱲᱟ ᱠᱚ ᱞᱟᱜᱟᱣ ᱮᱱᱟ ᱢᱟᱞᱫᱟ ᱡᱮᱞᱟ ᱨᱳᱦᱚᱱᱯᱩᱨ ᱥᱩᱨ ᱥᱨᱤᱨᱟᱢᱯᱩᱨ ᱟᱛᱳ ᱨᱮ᱾ ᱠᱤᱥᱟᱹᱬ ᱦᱚᱯᱚᱱ ᱪᱟᱹᱠᱨᱤ ᱠᱚᱲᱟ ᱯᱳᱥᱴᱢᱟᱥᱴᱟᱨ ᱵᱤᱡᱚᱱ᱾ ᱠᱚᱲᱟᱢ ᱠᱮᱪᱟᱜᱚᱜ ᱨᱮᱦᱚᱸ ᱢᱚᱪᱟ ᱫᱚ ᱵᱟᱝ ᱯᱟᱲᱟᱜᱚᱜᱼᱟ᱾ ᱪᱤᱛᱟᱹᱨ ᱱᱚᱝᱠᱟ᱾ ᱢᱟᱭᱱᱚᱣᱟᱜ ᱵᱟᱯᱞᱟ ᱠᱟᱛᱷᱟ ᱟᱸᱡᱚᱢ ᱠᱟᱛᱮ ᱡᱤᱣᱤᱭ ᱨᱟᱜ ᱞᱮᱫ ᱨᱮ ᱢᱤᱫ ᱫᱤᱱ ᱚᱡᱚᱭ ᱜᱟᱰᱟ ᱟᱲᱮ ᱛᱮᱭ ᱛᱟᱲᱟᱢ ᱟᱠᱟᱫᱟ ᱨᱟᱭᱥᱮᱱ᱾ ᱥᱟᱺᱜᱤᱧ ᱨᱮᱭ ᱧᱮᱞ ᱧᱟᱢ ᱠᱮᱫᱮᱭᱟ ᱢᱟᱭᱱᱚ ᱫᱩᱲᱩᱵ ᱠᱟᱛᱮ ᱠᱤᱪᱨᱤᱡ ᱥᱤᱞᱟᱹᱭ ᱥᱤᱞᱟᱹᱭ ᱵᱟᱹᱭ ᱵᱟᱹᱭ ᱛᱮᱭ ᱥᱮᱨᱮᱧ ᱮᱫᱟ, "ᱦᱚᱭ ᱦᱚᱭ ᱦᱚᱭ ᱫᱟᱨᱟ ᱠᱟᱱ ᱞᱤᱯᱤ, ᱫᱟᱜ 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 ᱫᱟᱨᱟ ᱠᱟᱱ, ᱪᱤᱭᱟᱹᱣᱟᱞᱟᱝ ᱢᱮ ᱞᱤᱯᱤ ᱚᱡᱚᱭ ᱵᱟᱰᱟᱠᱟᱨ ᱜᱟᱰᱟ ᱨᱟᱠᱟᱵ ᱰᱷᱤᱯ ᱨᱮ ᱫᱷᱤᱨᱤ ᱫᱚᱞᱟᱱ ᱞᱟᱛᱟᱨ ᱪᱟᱛᱚᱢ ᱚᱲᱟᱜ᱾" ᱨᱟᱭᱥᱮᱱ ᱫᱚ ᱦᱟᱹᱯᱤ ᱦᱟᱹᱯᱤ ᱛᱮ ᱥᱮᱴᱮᱨ ᱠᱟᱛᱮᱭ ᱢᱮᱱ ᱠᱮᱫᱟ, "ᱪᱤᱭᱟᱹ ᱫᱚᱭ ᱪᱤᱭᱟᱹᱣ ᱟᱠᱟᱫ ᱢᱮᱭᱟ, ᱢᱮᱱᱠᱷᱟᱱ ᱛᱟᱦᱮᱱ ᱠᱚᱜᱮ ᱵᱟᱹᱱᱩᱜ ᱠᱚᱛᱮ ᱮᱥᱠᱟᱨ ᱜᱮ ᱞᱤᱯᱤ ᱫᱚᱭ ᱨᱟᱜ ᱡᱚᱝ ᱠᱟᱱᱟ᱾" ᱢᱟᱭᱱᱚᱭ ᱟᱪᱠᱟᱭᱮᱱᱟ᱾ ᱮᱫᱽᱨᱮ ᱢᱟᱪᱷᱟ ᱨᱟᱭᱥᱮᱱ ᱥᱮᱡ ᱮ ᱠᱚᱭᱚᱜ ᱠᱮᱫᱟ᱾ ᱨᱟᱭᱥᱮᱱ ᱮ ᱢᱮᱱ ᱠᱮᱫᱟ, "ᱟᱪᱪᱷᱟ ᱵᱤᱴᱤ, ᱟᱸᱡᱚᱢ ᱠᱤᱫᱟᱹᱧ ᱵᱟᱯᱞᱟ ᱠᱚ ᱴᱷᱤᱠᱮᱫ ᱛᱟᱢᱟ, ᱟᱫᱚ ᱪᱮᱫ ᱱᱮᱣᱛᱟ ᱫᱚ ᱵᱟᱢ ᱮᱢᱟ ᱞᱮᱭᱟ?" ᱢᱟᱭᱱᱚ ᱫᱚ ᱵᱟᱭ ᱨᱚᱲ ᱨᱩᱣᱟᱹᱲ ᱞᱮᱫᱟ᱾ ᱮᱫᱽᱨᱮ ᱢᱟᱪᱷᱟ ᱠᱚᱭᱚᱜ ᱠᱟᱛᱮ ᱵᱮᱨᱮᱫ ᱪᱟᱞᱟᱣ ᱮᱱᱟ᱾ ᱫᱷᱤᱨᱤ ᱞᱮᱠᱟᱭ ᱛᱤᱸᱜᱩ ᱛᱟᱦᱮᱸᱭᱮᱱᱟ ᱨᱟᱭᱥᱮᱱ᱾ ᱵᱟᱯᱞᱟ ᱞᱟᱦᱟᱨᱮ ᱢᱟᱭᱱᱚ ᱦᱚᱸ ᱨᱟᱭᱥᱮᱱ ᱴᱷᱮᱱ ᱪᱤᱴᱷᱤ ᱫᱚᱭ ᱚᱞ ᱠᱮᱫᱟ᱾ ᱚᱱᱟ ᱨᱮᱭᱟᱜ ᱢᱤᱫ ᱵᱟᱨ ᱞᱟᱭᱤᱱ ᱫᱚ ᱱᱚᱝᱠᱟ: ᱫᱩᱞᱟᱹᱲᱤᱭᱟᱹ ᱨᱟᱭᱥᱮᱱ ᱫᱟ, ᱤᱧᱟᱹᱜ ᱢᱮᱫ ᱫᱟᱜ ᱛᱮ ᱟᱵ ᱠᱟᱛᱮ ᱱᱚᱣᱟ ᱪᱤᱴᱷᱤ ᱫᱚ ᱟᱢ ᱴᱷᱮᱱᱤᱧ ᱠᱩᱞᱮᱫ ᱠᱟᱱᱟ᱾ ᱮᱱᱦᱤᱞᱳᱜ ᱚᱡᱚᱭ ᱜᱟᱰᱟ ᱰᱷᱤᱯ ᱨᱮ ᱟᱢᱟᱜ ᱠᱟᱛᱷᱟ ᱨᱮᱭᱟᱜ ᱪᱮᱫ ᱨᱚᱲ ᱨᱩᱣᱟᱹᱲ ᱵᱟᱝ ᱮᱢ ᱠᱟᱛᱮᱧ ᱵᱮᱨᱮᱫ ᱦᱮᱡ ᱮᱱᱛᱮ ᱟᱹᱰᱤ ᱟᱸᱴ ᱮᱢ ᱢᱚᱱ ᱫᱩᱠ ᱟᱠᱟᱱᱟ᱾ ᱤᱠᱟᱹ ᱠᱟᱹᱧ ᱢᱮ᱾ ᱤᱧᱟᱹᱜ ᱡᱤᱭᱚᱱ ᱞᱟᱹᱣᱠᱟᱹ ᱨᱮᱱ ᱯᱟᱴᱣᱟᱨᱤ ᱢᱮᱱᱛᱤᱧ ᱵᱟᱪᱷᱟᱣ ᱞᱮᱫ ᱢᱮᱭᱟ᱾ ᱤᱧᱟᱹᱜ ᱢᱚᱱᱮᱨᱮ ᱥᱮᱸᱜᱮᱞ ᱦᱚᱨᱚᱯ ᱛᱮ ᱟᱢᱟᱜ ᱧᱩᱛᱩᱢᱮᱢ ᱪᱷᱟᱯ ᱟᱠᱟᱣᱟᱫᱤᱧ ᱛᱮ ᱟᱢ ᱫᱚ ᱚᱦᱚᱧ ᱦᱤᱲᱤᱧ ᱠᱮᱢᱟ᱾ ᱤᱧᱟᱹᱜ ᱢᱩᱪᱟᱹᱫ ᱱᱮᱦᱚᱨ, ᱤᱧ ᱫᱚ ᱦᱤᱲᱤᱧᱤᱧ ᱢᱮ᱾ ᱦᱮᱸ, ᱤᱧᱟᱹᱜ ᱵᱟᱯᱞᱟ ᱨᱮᱫᱚ ᱡᱟᱹᱨᱩᱲᱮᱢ ᱦᱤᱡᱩᱜ ᱜᱮᱭᱟ᱾ ᱤᱧ ᱫᱚ ᱟᱢᱨᱮᱱ ᱢᱟᱭᱱᱚ᱾ ᱢᱟᱭᱱᱚᱣᱟᱜ ᱵᱟᱯᱞᱟ ᱫᱚ ᱦᱩᱭᱮᱱᱟ᱾ ᱢᱮᱫ ᱫᱟᱜ ᱛᱮᱭᱮ ᱵᱤᱫᱟᱹᱭ ᱠᱟᱫᱮᱭᱟ ᱨᱟᱭᱥᱮᱱ ᱦᱚᱸ᱾ ᱫᱩᱠ ᱵᱮᱲᱟ ᱨᱮᱱ ᱜᱟᱛᱮ ᱜᱮ ᱜᱟᱛᱮ ᱫᱚ᱾ ᱪᱤᱛᱟᱹᱨ ᱫᱚ ᱱᱚᱝᱠᱟᱱ᱾ ᱨᱟᱭᱥᱮᱱ ᱦᱩᱜᱽᱞᱤ ᱨᱮ ᱪᱤᱴᱷᱤ ᱦᱮᱡ ᱟᱫᱮᱭᱟ ᱵᱟᱦᱟᱣᱟᱜ᱾ ᱚᱞ ᱢᱮᱱᱟᱜᱼᱟ, ᱵᱟᱝᱢᱟ ᱟᱡ ᱵᱟᱵᱟ ᱟᱹᱰᱤ ᱟᱸᱴᱮ ᱨᱩᱣᱟᱹᱜ ᱠᱟᱱᱟ ᱟᱨ ᱨᱟᱭᱥᱮᱱ ᱧᱮᱞ ᱥᱟᱱᱟᱭᱮ ᱠᱟᱱᱟ᱾ ᱨᱟᱭᱥᱮᱱ ᱮ ᱪᱟᱞᱟᱣ ᱮᱱᱟ᱾ ᱵᱟᱦᱟ ᱟᱯᱟᱛ ᱟᱹᱰᱤᱭ ᱠᱩᱥᱤᱭᱮᱱᱟ᱾ ᱵᱟᱦᱟ ᱟᱨ ᱨᱟᱭᱥᱮᱱ ᱵᱟᱱᱟ ᱦᱚᱲ ᱛᱮᱠᱤᱱ ᱫᱮᱵᱟ ᱥᱮᱵᱟ ᱠᱮᱫᱮᱭᱟ᱾ ᱢᱮᱱᱠᱷᱟᱱ ᱯᱟᱨᱠᱚᱢ ᱠᱷᱚᱱ ᱵᱟᱝᱠᱤᱱ ᱵᱮᱨᱮᱫ ᱨᱩᱣᱟᱹᱲ ᱫᱟᱲᱮᱭᱟᱫᱮᱭᱟ᱾ ᱵᱟᱦᱟᱣᱟᱜ ᱵᱟᱵᱟ, ᱵᱟᱵᱟ ᱦᱚᱦᱚ ᱛᱩᱞᱩᱡ ᱜᱮ ᱯᱟᱨᱜᱟᱱᱟᱣᱟᱜ ᱦᱚᱭ ᱡᱤᱣᱤ ᱦᱚᱭ ᱨᱮ ᱢᱮᱥᱟᱭᱮᱱᱟ᱾ ᱢᱩᱪᱟᱹᱫ ᱥᱟᱦᱮᱫ ᱢᱟᱲᱟᱝ ᱮ ᱞᱟᱹᱭ ᱞᱮᱫᱟ, "ᱵᱟᱵᱟ ᱨᱟᱭᱥᱮᱱ, ᱵᱟᱦᱟ ᱟᱨ ᱵᱤᱨᱟᱹᱢ ᱫᱚ ᱵᱮᱦᱤᱨᱞᱟᱹᱧ ᱵᱟᱹᱜᱤ ᱚᱴᱚᱣᱟᱠᱤᱱ ᱠᱟᱱᱟ᱾ ᱟᱢ ᱪᱮᱛᱟᱱ ᱨᱮᱜᱮ ᱩᱱᱠᱤᱱᱟᱜ ᱡᱷᱚᱛᱚᱣᱟᱜ ᱤᱧ ᱡᱤᱢᱟᱹ ᱚᱴᱚ ᱠᱟᱜ ᱠᱟᱱᱟ᱾" ᱵᱟᱦᱟ ᱦᱚᱸᱭ ᱴᱩᱣᱟᱹᱨ ᱮᱱᱟ᱾ ᱢᱤᱫ ᱦᱟᱯᱛᱟ ᱨᱟᱭᱥᱮᱱ ᱵᱟᱦᱟ ᱛᱟᱠᱚ ᱴᱷᱮᱱ ᱛᱟᱦᱮᱸ ᱠᱟᱛᱮᱭ ᱨᱩᱣᱟᱹᱲ ᱮᱱᱟ᱾ ᱴᱩᱣᱟᱹᱨ ᱟᱠᱟᱱ ᱵᱟᱦᱟ ᱟᱹᱰᱤ ᱟᱱᱟᱴ ᱨᱮᱭ ᱯᱟᱲᱟᱣ ᱮᱱᱟ᱾ ᱜᱷᱟᱨᱚᱸᱡᱽ ᱵᱟᱭ ᱥᱟᱢᱵᱲᱟᱣ ᱫᱟᱲᱮᱭᱟᱜ ᱠᱟᱱᱟ᱾ ᱵᱷᱟᱜᱮ ᱜᱩᱛᱤ ᱪᱟᱸᱫᱽᱨᱟᱭ ᱥᱟᱱᱟᱢᱟᱜ ᱮ ᱵᱷᱟᱨ ᱟᱫᱮᱭᱟ᱾ ᱵᱤᱞᱟᱹᱱᱯᱩᱨ ᱨᱮ ᱟᱭᱟᱜ ᱥᱟᱦᱮᱫ ᱵᱚᱱᱫᱚ ᱦᱤᱡᱩᱜ ᱠᱟᱱ ᱞᱮᱠᱟᱭ ᱟᱹᱭᱠᱟᱹᱣᱮᱫ ᱛᱮ ᱥᱠᱩᱞ ᱠᱟᱹᱢᱤᱭ ᱚᱰᱚᱠᱚᱜᱼᱟ ᱢᱮᱱᱛᱮ ᱢᱚᱱᱮᱭ ᱜᱚᱴᱟ ᱠᱮᱫᱟ᱾ ᱨᱟᱭᱥᱮᱱ ᱴᱷᱮᱱ ᱪᱤᱴᱷᱤᱭ ᱚᱞ ᱠᱮᱫᱟ ᱠᱟᱹᱢᱤ ᱥᱤᱲᱤᱭᱟᱭ ᱞᱟᱹᱜᱤᱫ᱾ ᱵᱟᱦᱟᱣᱟᱜ ᱪᱤᱴᱷᱤ ᱧᱟᱢ ᱠᱟᱛᱮ ᱨᱟᱭᱥᱮᱱ ᱮ ᱵᱷᱟᱵᱽᱱᱟᱜ ᱠᱟᱱᱟ᱾ ᱨᱟᱭᱥᱮᱱ ᱪᱤᱴᱷᱤ ᱛᱮ ᱠᱩᱠᱞᱤᱭ ᱫᱚᱦᱚ ᱠᱮᱫᱟ, ᱪᱮᱫᱟᱜ ᱪᱟᱹᱠᱨᱤ ᱥᱟᱱᱟᱭᱮ ᱠᱟᱱᱟ? ᱟᱨ ᱥᱟᱥᱟᱝ ᱯᱤᱭᱳ ᱠᱚ ᱩᱯᱮᱞ ᱞᱮᱱᱠᱷᱟᱱ ᱫᱟᱨᱟᱢ ᱠᱚᱣᱟᱭ ᱥᱮ ᱵᱟᱝ? ᱢᱤᱫ ᱦᱟᱯᱛᱟ ᱛᱟᱭᱚᱢ ᱜᱮ ᱛᱮᱞᱟ ᱧᱟᱢ ᱮᱱᱟ᱾ ᱵᱟᱦᱟᱭ ᱚᱞ ᱠᱮᱫᱟ, ᱪᱟᱹᱠᱨᱤ ᱨᱮᱭᱟᱜ ᱥᱮ ᱯᱤᱭᱳ ᱠᱟᱛᱷᱟ ᱨᱮᱭᱟᱜ ᱫᱚ ᱟᱢ ᱜᱮᱢ ᱵᱟᱲᱟᱭᱟ᱾ ᱮᱱᱛᱮᱫ ᱵᱟᱵᱟ ᱫᱚ ᱟᱢ ᱴᱷᱮᱱ ᱜᱮᱭ ᱡᱤᱢᱟᱹ ᱚᱴᱚ ᱟᱠᱟᱫᱤᱧᱟᱹ᱾ ᱟᱢ ᱜᱮ ᱦᱩᱫᱤᱥ ᱜᱚᱴᱟᱭ ᱢᱮ᱾ ᱵᱟᱦᱟᱣᱟᱜ ᱠᱟᱹᱢᱤ ᱞᱟᱹᱜᱤᱫ ᱪᱤᱴᱷᱤᱭ ᱚᱞ ᱠᱮᱫᱟ ᱨᱟᱡᱽᱥᱟᱦᱤ ᱥᱠᱩᱞ ᱨᱮ᱾ ᱛᱮᱞᱟ ᱧᱟᱢ ᱮᱱᱟ, ᱟᱨᱫᱟᱥ ᱢᱚᱧᱡᱩᱨ ᱟᱠᱟᱱᱟ᱾ ᱵᱟᱦᱟ ᱦᱚᱸ ᱨᱟᱡᱽᱥᱟᱦᱤ ᱪᱟᱹᱠᱨᱤᱭ ᱪᱟᱞᱟᱣ ᱮᱱᱟ᱾ ᱵᱟᱦᱟ ᱟᱨ ᱨᱟᱭᱥᱮᱱᱟᱜ ᱢᱚᱱᱮ ᱫᱚ ᱟᱨᱦᱚᱸ ᱮᱫᱮ ᱵᱷᱮᱫᱮ ᱛᱚᱯᱚᱞ ᱮᱱᱟ᱾ ᱞᱟᱹᱭᱪᱟᱞ ᱠᱟᱛᱷᱟ ᱫᱚ ᱦᱟᱦᱟᱥ ᱜᱮᱭᱟ᱾ ᱪᱤᱛᱟᱹᱨ ᱫᱚ ᱱᱚᱝᱠᱟ᱾ ᱵᱟᱦᱟ ᱥᱚᱵᱟᱱᱮ ᱯᱟᱲᱦᱟᱣᱮᱭᱟ᱾ ᱢᱤᱫ ᱫᱤᱱ ᱨᱟᱭᱥᱮᱱ ᱮᱸᱜᱟᱛ ᱫᱚ ᱥᱚᱵᱟᱱᱮ ᱢᱮᱛᱟᱭ ᱠᱟᱱᱟ, "ᱯᱟᱲᱦᱟᱜ ᱫᱚ ᱵᱟᱝ ᱦᱩᱭᱩᱜᱼᱟ? ᱮᱱᱟᱝ ᱠᱷᱚᱱ ᱟᱢ ᱦᱤᱞᱤᱭᱮ ᱯᱟᱸᱡᱟ ᱵᱟᱲᱟᱭᱮᱫ ᱢᱮᱭᱟ᱾" ᱦᱤᱞᱤ? ᱥᱟᱵᱟᱫ ᱫᱚ ᱵᱟᱦᱟᱭ ᱟᱸᱡᱚᱢ ᱧᱟᱢ ᱠᱮᱫᱟ᱾ ᱞᱟᱡᱟᱣ ᱮ ᱟᱹᱭᱠᱟᱹᱣ ᱠᱮᱫᱟ᱾ ᱟᱛᱳ ᱦᱚᱲ ᱦᱚᱸ ᱱᱚᱝᱠᱟ ᱠᱚ ᱨᱚᱲ ᱮᱫᱟ᱾ ᱵᱟᱦᱟ ᱫᱚ ᱡᱚᱛᱚ ᱠᱟᱛᱷᱟ ᱨᱟᱭᱥᱮᱱ ᱮ ᱚᱞ ᱟᱫᱮᱭᱟ᱾ ᱦᱮᱡ ᱮᱱᱟᱭ ᱨᱟᱭᱥᱮᱱ᱾ ᱵᱟᱦᱟᱣᱟᱜ ᱠᱩᱠᱞᱤ, "ᱨᱟᱭᱥᱮᱱ ᱫᱟ, ᱤᱧᱟᱹᱜ ᱫᱚ ᱪᱮᱫ ᱮᱢ ᱪᱤᱠᱟᱹ ᱠᱮᱫᱟ? ᱪᱮᱫᱟᱜ ᱟᱹᱣᱲᱤᱭᱟᱹᱜ ᱠᱚ ᱞᱟᱡᱟᱣ ᱚᱪᱚᱧ ᱠᱟᱱᱟ?" ᱨᱟᱭᱥᱮᱱ ᱮ ᱢᱮᱱ ᱠᱮᱫᱟ, "ᱟᱪᱪᱷᱟ, ᱱᱚᱣᱟ ᱟᱹᱣᱲᱤᱭᱟᱹᱜ ᱡᱩᱫᱤ ᱥᱟᱹᱨᱤ ᱦᱩᱭ ᱞᱮᱱᱠᱷᱟᱱ?" ᱵᱟᱦᱟ ᱫᱚ ᱢᱩᱴᱷᱟᱹᱱ ᱞᱮᱠᱟᱭ ᱛᱤᱸᱜᱩ ᱛᱷᱤᱨ ᱮᱱᱟ᱾ ᱟᱪᱠᱟ ᱜᱮ ᱢᱚᱪᱟ ᱠᱷᱚᱱ ᱚᱰᱚᱠ ᱮᱱᱟ, "ᱵᱟᱝ, ᱚᱱᱟ ᱫᱚ ᱵᱟᱝ ᱦᱩᱭ ᱫᱟᱲᱮᱭᱟᱜᱼᱟ᱾" ᱨᱟᱭᱥᱮᱱ ᱴᱷᱮᱱ ᱫᱷᱟᱹᱨᱛᱤ ᱧᱩᱛ ᱮᱱᱟ᱾ ᱟᱸᱥ ᱫᱚ ᱡᱟᱭᱡᱩᱜᱽ ᱞᱟᱹᱜᱤᱫ ᱪᱟᱵᱟ ᱩᱛᱟᱹᱨ ᱮᱱᱟ᱾ ᱠᱟᱹᱢᱤᱛᱮ ᱪᱟᱞᱟᱜ ᱦᱤᱞᱳᱜ ᱵᱤᱫᱟᱹᱭ ᱵᱮᱲᱟ ᱵᱟᱦᱟ ᱟᱨᱦᱚᱸ ᱠᱩᱠᱞᱤᱭ ᱫᱚᱦᱚ ᱠᱮᱫᱟ, "ᱨᱟᱭᱥᱮᱱ ᱫᱟ, ᱤᱧᱟᱹᱜ ᱫᱚ ᱪᱮᱫ ᱮᱢ ᱵᱮᱵᱚᱥᱛᱷᱟ ᱠᱮᱫᱟ?" ᱨᱟᱭᱥᱮᱱ ᱮ ᱛᱮᱞᱟ ᱠᱮᱫᱟ, "ᱡᱷᱚᱛᱚ ᱜᱮ ᱟᱹᱣᱲᱤᱭᱟ, ᱟᱞᱚᱢ ᱫᱩᱠᱩᱜᱼᱟ᱾ ᱤᱧ ᱱᱟᱪᱟᱨ ᱦᱚᱲ ᱫᱚ ᱟᱢ ᱞᱟᱹᱜᱤᱫ ᱞᱮᱠᱤᱧ ᱵᱟᱝ ᱠᱟᱱᱟ᱾" ᱵᱟᱦᱟᱭ ᱩᱭᱦᱟᱹᱨᱟ, ᱪᱮᱫ ᱤᱧ ᱪᱤᱠᱟᱹ ᱠᱮᱫᱟ? ᱞᱩᱛᱩᱨ ᱨᱮ ᱛᱟᱠᱮᱨᱚᱜ ᱠᱟᱱᱟ ᱠᱟᱛᱷᱟ, "ᱤᱧ ᱱᱟᱪᱟᱨ ᱦᱚᱲ ᱫᱚ ᱟᱢ ᱞᱟᱹᱜᱤᱫ ᱞᱮᱠᱤᱧ ᱵᱟᱝ ᱠᱟᱱᱟ᱾" ᱰᱷᱮᱨ ᱫᱤᱱ ᱛᱟᱭᱚᱢ ᱨᱟᱭᱥᱮᱱ ᱫᱚ ᱨᱮᱞᱣᱮ ᱪᱟᱹᱠᱨᱤᱭ ᱧᱟᱢ ᱠᱮᱫᱟ᱾ ᱢᱟᱞᱫᱟ ᱞᱟᱭᱤᱱ ᱨᱮ ᱯᱮᱥᱮᱧᱡᱟᱨ ᱜᱟᱹᱰᱤᱭ ᱪᱟᱞᱟᱣᱟ᱾ ᱟᱪᱠᱟ ᱜᱮ ᱢᱤᱫ ᱫᱤᱱ ᱜᱟᱹᱰᱤ ᱨᱮ ᱢᱟᱭᱱᱚ ᱵᱟᱦᱧᱟᱨ ᱛᱮᱫ ᱥᱟᱶ ᱧᱟᱯᱟᱢ ᱦᱩᱭ ᱮᱱᱟ ᱨᱟᱭᱥᱮᱱᱟᱜ᱾ ᱨᱳᱦᱚᱱᱯᱩᱨ ᱥᱴᱮᱥᱚᱱ ᱨᱮᱫᱚ ᱟᱬᱜᱚ ᱠᱟᱛᱮ ᱟᱹᱰᱤ ᱠᱤᱪᱷᱩ ᱠᱤᱱ ᱜᱟᱞᱢᱟᱨᱟᱣ ᱠᱮᱫᱟ᱾ ᱢᱟᱭᱱᱚ ᱛᱟᱠᱚᱣᱟᱜ ᱡᱚᱛᱚᱣᱟᱜ ᱜᱮ ᱨᱟᱭᱥᱮᱱ ᱮ ᱵᱟᱲᱟᱭ ᱠᱮᱫᱟ᱾ ᱜᱟᱹᱰᱤ ᱛᱮ ᱪᱟᱞᱟᱜ ᱦᱚᱨ ᱨᱮ ᱚᱲᱟᱜ ᱦᱚᱸᱭ ᱴᱷᱤᱠᱟᱹ ᱠᱮᱫ ᱛᱟᱠᱚᱣᱟ᱾ ᱟᱨᱦᱚᱸᱭ ᱫᱤᱥᱟᱹ ᱠᱮᱫᱮᱭᱟ ᱢᱟᱭᱱᱚ᱾ ᱥᱟᱹᱨᱤ ᱫᱩᱞᱟᱹᱲ ᱫᱚ ᱢᱚᱪᱟ ᱠᱟᱛᱷᱟ ᱛᱮᱫᱚ ᱵᱟᱝ ᱥᱚᱫᱚᱨᱚᱜᱼᱟ, ᱟᱹᱱᱟᱹᱭᱠᱟᱹᱣ ᱛᱮ ᱧᱟᱢᱚᱜᱼᱟ᱾ ᱪᱤᱛᱟᱹᱨ᱾ ᱨᱟᱭᱥᱮᱱ ᱫᱚ ᱯᱟᱲᱟᱣ ᱟᱠᱟᱱᱮ ᱮᱸᱜᱟᱛᱮ ᱡᱚᱛᱚᱱᱮ ᱠᱟᱱᱟ᱾ ᱱᱚᱝᱠᱟᱱ ᱡᱚᱦᱚᱜ ᱦᱮᱡ ᱮᱱᱟ ᱠᱤᱱ ᱢᱟᱭᱱᱚ ᱟᱨ ᱵᱤᱡᱚᱱ᱾ ᱵᱟᱰᱟᱭ ᱠᱟᱛᱮ ᱨᱟᱭᱥᱮᱱ ᱮᱸᱜᱟᱛ ᱫᱚᱭ ᱨᱚᱲ ᱠᱮᱫᱟ, "ᱢᱟᱭᱱᱚ, ᱫᱟᱜ!" ᱢᱟᱭᱱᱚ ᱛᱤᱛᱮ ᱨᱟᱭᱥᱮᱱ ᱮᱸᱜᱟᱛ ᱫᱟᱜ ᱮ ᱧᱩ ᱠᱮᱫᱟ᱾ ᱨᱟᱭᱥᱮᱱ ᱮᱸᱜᱟᱛ ᱟᱨᱦᱚᱸ ᱦᱚᱦᱚ ᱠᱟᱛᱮ ᱨᱟᱭᱥᱮᱱ ᱮ ᱢᱮᱛᱟᱭ ᱠᱟᱱᱟ, "ᱵᱤᱫᱟᱹ ᱦᱟᱛᱟᱣ ᱨᱮᱭᱟᱜ ᱚᱠᱛᱚ ᱵᱤᱞᱚᱢ ᱵᱟᱹᱱᱩᱜᱼᱟ᱾" ᱪᱟᱞᱟᱜ ᱦᱚᱨ ᱨᱮ ᱢᱤᱫ ᱦᱚᱲᱟᱜ ᱠᱟᱛᱷᱟ ᱢᱚᱱᱮ ᱨᱮ ᱦᱤᱡᱩᱜ ᱠᱟᱱᱟ, ᱵᱟᱦᱟ᱾ "ᱱᱤᱛᱚᱜ ᱩᱱᱤᱭᱟᱜ ᱧᱩᱛᱩᱢ ᱟᱞᱚᱢ ᱧᱩᱢᱟ ᱜᱚ᱾ ᱵᱮᱴᱟ, ᱵᱟᱢ ᱵᱟᱲᱟᱭᱟ, ᱥᱮᱛᱟᱜ ᱥᱤᱥᱤᱨ ᱫᱟᱜ ᱠᱷᱚᱱ ᱦᱚᱸ ᱩᱱᱤ ᱫᱚᱭ ᱱᱤᱨᱚᱞᱟ ᱜᱮᱭᱟ᱾" ᱢᱟᱹᱭ ᱡᱤᱣᱤ ᱫᱚ ᱛᱤᱥ ᱦᱚᱸ ᱟᱠᱚᱣᱟᱜ ᱢᱚᱱ ᱥᱩᱵᱟᱹ ᱥᱚᱫᱚᱨ ᱛᱮ ᱡᱟᱹᱦᱤᱨ ᱦᱮᱣᱟ ᱫᱚ ᱵᱟᱹᱱᱩᱜ ᱠᱚᱣᱟ᱾ ᱵᱮᱣᱦᱟᱨ ᱛᱮ ᱢᱚᱱ ᱫᱚ ᱵᱟᱢ ᱵᱩᱡᱷᱟᱹᱣ ᱞᱮᱫᱟ? ᱪᱟᱞᱟᱜ ᱦᱤᱞᱳᱜ ᱪᱮᱫ ᱮ ᱢᱮᱛᱟᱫᱤᱧᱟ ᱵᱟᱰᱟᱭᱟᱢ? "ᱦᱚᱯᱚᱱ ᱜᱚ, ᱡᱩᱫᱤᱧ ᱵᱟᱯᱞᱟᱜᱼᱟ, ᱨᱟᱭᱥᱮᱱ ᱫᱟ ᱞᱮᱠᱟᱱ ᱠᱚᱧ ᱧᱟᱢ ᱞᱮᱠᱚ ᱠᱷᱟᱱᱤᱧ ᱵᱟᱯᱞᱟᱜᱼᱟ, ᱵᱟᱝᱠᱷᱟᱱ ᱡᱤᱣᱮᱫ ᱵᱷᱳᱨ ᱵᱤᱱ ᱵᱟᱯᱞᱟ ᱜᱤᱧ ᱛᱟᱦᱮᱱᱟ᱾" ᱨᱟᱭᱥᱮᱱ ᱫᱚ ᱟᱡ ᱟᱭᱳ ᱠᱟᱛᱷᱟᱭ ᱮᱢᱟᱫᱮᱭᱟ, "ᱟᱢᱟᱜ ᱚᱠᱟ ᱢᱚᱱᱥᱩᱵᱟᱹ ᱦᱚᱸ ᱵᱤᱱ ᱯᱩᱨᱩᱱ ᱫᱚ ᱵᱟᱹᱧ ᱫᱚᱦᱚᱭᱟ ᱜᱚ᱾" ᱮᱱᱦᱤᱞᱳᱜ ᱛᱤᱠᱤᱱ ᱞᱟᱦᱟ ᱨᱮᱜᱮ ᱨᱟᱭᱥᱮᱱ ᱮᱸᱜᱟᱛᱟᱜ ᱦᱚᱲᱢᱚ ᱠᱷᱚᱱ ᱡᱤᱣᱤ ᱢᱤᱨᱩ ᱫᱚᱭ ᱩᱰᱟᱹᱣ ᱮᱱᱟ᱾ ᱨᱟᱭᱥᱮᱱ ᱨᱟᱜ ᱨᱟᱜ ᱛᱮ ᱛᱤᱱ ᱨᱮᱪᱚᱭ ᱡᱟᱹᱯᱤᱫ ᱠᱮᱫᱟ᱾ ᱨᱟᱭᱥᱮᱱ ᱫᱚ ᱮᱸᱜᱟᱛᱟᱜ ᱠᱟᱛᱷᱟ ᱞᱮᱠᱟᱛᱮ ᱵᱷᱩᱞ ᱵᱩᱡᱽ ᱠᱟᱛᱮ ᱟᱨᱦᱚᱸ ᱵᱟᱦᱟᱭ ᱟᱯᱱᱟᱨ ᱠᱮᱫᱮᱭᱟ᱾ ᱢᱤᱫ ᱛᱮ ᱛᱟᱲᱟᱢ ᱠᱤᱱ ᱜᱚᱴᱟ ᱠᱮᱫᱟ᱾ ᱟᱭᱟᱜ ᱰᱮᱨᱟ ᱨᱮᱭ ᱦᱮᱡ ᱞᱮᱱ ᱦᱤᱞᱳᱜ ᱫᱚ ᱟᱭᱟᱜ ᱢᱩᱫᱟᱹᱢ ᱦᱚᱨᱚᱜ ᱟᱫᱮᱭᱟᱭ ᱵᱟᱦᱟ᱾ ᱱᱟᱛᱮ ᱢᱟᱭᱱᱚ ᱠᱚ ᱱᱟᱦᱟᱪᱟᱨᱮᱭᱟ᱾ ᱨᱟᱭᱥᱮᱱ ᱥᱟᱶ ᱧᱟᱯᱟᱢ ᱥᱟᱱᱟᱭᱮᱭᱟ᱾ ᱢᱤᱫ ᱫᱤᱱ ᱧᱟᱯᱟᱢ ᱮᱱᱟᱠᱤᱱ᱾ ᱢᱤᱫᱴᱮᱱ ᱯᱷᱳᱴᱳᱭ ᱠᱚᱭ ᱠᱮᱫᱮᱭᱟ ᱨᱟᱭᱥᱮᱱ᱾ ᱮᱢᱟᱫᱮᱭᱟᱭ᱾ ᱟᱨᱦᱚᱸ ᱢᱟᱭᱱᱚ ᱫᱚ ᱚᱱᱟ ᱚᱲᱟᱜ ᱠᱷᱚᱱ ᱚᱣᱟᱨᱮ ᱨᱮᱭᱟᱜ ᱮ ᱱᱮᱦᱚᱨ ᱮᱱᱟ᱾ ᱨᱟᱭᱥᱮᱱ ᱚᱱᱟ ᱠᱟᱛᱷᱟ ᱵᱟᱭ ᱫᱚᱦᱚ ᱫᱟᱲᱮᱭᱟᱫᱟ᱾ ᱪᱮᱫᱟᱜ ᱥᱮ ᱵᱟᱦᱟ ᱠᱟᱛᱷᱟᱭ ᱮᱢ ᱟᱠᱟᱫᱮᱭᱟ᱾ ᱢᱟᱭᱱᱚᱣᱟᱜ ᱟᱸᱥ ᱵᱟᱝ ᱯᱩᱨᱩᱱ ᱞᱮᱱᱟ᱾ ᱵᱤᱪᱷᱩᱛᱮ ᱡᱤᱣᱤ ᱱᱟᱥᱟᱣ ᱜᱮᱭ ᱜᱚᱴᱟ ᱠᱮᱫᱟ᱾ ᱫᱩᱞᱟᱹᱲ ᱫᱚ ᱮᱢᱚᱜ ᱜᱮᱭ ᱵᱟᱲᱟᱭᱟ, ᱟᱛᱟᱝ ᱫᱚ ᱵᱟᱝ᱾ ᱪᱤᱛᱟᱹᱨ ᱫᱚ ᱱᱚᱝᱠᱟ᱾ ᱨᱟᱭᱥᱮᱱᱟᱜ ᱜᱟᱹᱰᱤ ᱫᱟᱹᱲᱟᱜ ᱠᱟᱱᱟ ᱦᱚᱭ ᱨᱤᱢᱤᱞ ᱵᱤᱡᱽᱞᱤ ᱛᱟᱞᱟᱛᱮ ᱨᱚᱦᱚᱱᱯᱩᱨ ᱥᱮᱡ᱾ ᱱᱟᱛᱮ ᱜᱟᱹᱰᱤ ᱨᱮᱭᱟᱜ ᱚᱠᱛᱚ ᱵᱩᱡᱷᱟᱹᱣ ᱠᱟᱛᱮ ᱢᱟᱭᱱᱚ ᱦᱚᱸ ᱚᱰᱚᱠ ᱮᱱᱟᱭ ᱦᱚᱭ ᱨᱤᱢᱤᱞ ᱵᱤᱡᱽᱞᱤ ᱛᱟᱞᱟᱛᱮ᱾ ᱫᱟᱜ ᱫᱟᱜ ᱛᱮ ᱨᱮᱞ ᱞᱟᱭᱤᱱ ᱥᱮᱡ ᱮ ᱛᱟᱲᱟᱢ ᱟᱠᱟᱫᱟ᱾ ᱥᱩᱫ ᱞᱟᱲᱟᱭᱮᱱ ᱛᱟᱭᱟ, ᱟᱧᱪᱟᱨ ᱚᱴᱟᱝᱚᱜ ᱠᱟᱱᱟ, ᱢᱮᱱᱠᱷᱟᱱ ᱪᱟᱞᱟᱜ ᱛᱮᱜᱮ ᱦᱩᱭᱩᱜ ᱛᱟᱭᱟ᱾ ᱦᱟᱱᱛᱮ ᱨᱟᱭᱥᱮᱱ ᱦᱚᱸ ᱤᱧᱡᱤᱱ ᱨᱮ ᱫᱩᱲᱩᱵ ᱠᱟᱛᱮ ᱢᱟᱭᱱᱚᱣᱟᱜ ᱠᱟᱛᱷᱟᱭ ᱦᱩᱫᱤᱥ ᱮᱫᱟ᱾ ᱟᱪᱠᱟ ᱜᱮ ᱵᱷᱟᱫᱚᱭ ᱠᱟᱹᱣᱢᱟᱹᱣ ᱠᱮᱫᱟ ᱞᱟᱭᱤᱱ ᱪᱮᱛᱟᱱ ᱨᱮ ᱟᱭᱳ ᱦᱚᱲ ᱧᱮᱞᱛᱮ᱾ ᱨᱟᱭᱥᱮᱱ ᱦᱚᱸ ᱛᱩᱨᱟᱹᱛ ᱫᱟᱲᱮ ᱡᱳᱨ ᱛᱮ ᱵᱨᱮᱠ ᱮ ᱚᱛᱟ ᱠᱮᱫᱟ, ᱢᱮᱱᱠᱷᱟᱱ ᱛᱤᱸᱜᱩ ᱛᱤᱸᱜᱩ ᱛᱮᱜᱮ ᱟᱭᱳ ᱦᱚᱲ ᱫᱚᱭ ᱛᱮᱱ ᱮᱱᱟ᱾ ᱜᱟᱹᱰᱤ ᱛᱤᱸᱜᱩᱭᱮᱱᱟ᱾ ᱰᱨᱟᱭᱵᱷᱟᱨ ᱠᱚ ᱟᱬᱜᱚᱭᱮᱱᱟ᱾ ᱧᱮᱞ ᱠᱮᱫᱟ ᱠᱚ ᱢᱟᱭᱟᱢ ᱰᱤᱧ ᱰᱟᱹᱵᱩᱨ᱾ ᱢᱟᱹᱲᱤ ᱨᱟᱠᱟᱵ ᱚᱠᱛᱮ ᱧᱩᱨᱦᱟᱹᱭᱮᱱᱟ ᱢᱤᱫᱴᱟᱝ ᱯᱩᱸᱰ ᱠᱟᱜᱚᱡᱽ᱾ ᱦᱟᱞᱟᱝ ᱠᱮᱫᱟᱭ ᱨᱟᱭᱥᱮᱱ᱾ ᱧᱮᱞᱟᱭ, ᱚᱱᱟ ᱫᱚ ᱢᱟᱭᱟᱢ ᱛᱮ ᱜᱟᱵᱟᱣ ᱟᱭᱟᱜ ᱜᱮ ᱯᱷᱳᱴᱳ᱾ ᱵᱟᱭ ᱛᱤᱸᱜᱩ ᱴᱟᱨᱦᱟᱣ ᱫᱟᱲᱮᱭᱟᱫᱟ᱾ ᱰᱷᱟᱭ ᱢᱮᱱᱛᱮᱭ ᱵᱷᱤᱸᱫᱟᱹᱲ ᱮᱱᱟ ᱨᱟᱭᱥᱮᱱ᱾ 15 ᱢᱤᱱᱤᱴ ᱛᱟᱭᱚᱢ ᱫᱤᱥᱟᱹ ᱦᱮᱡ ᱟᱫᱮᱭᱟ᱾ ᱜᱟᱛᱮ ᱠᱚ ᱜᱟᱹᱰᱤ ᱨᱮᱠᱚ ᱞᱟᱫᱮ ᱠᱮᱫᱮᱭᱟ᱾ ᱪᱷᱩᱴᱤ ᱠᱟᱛᱮ ᱥᱩᱯᱚᱞ ᱚᱲᱟᱜ ᱛᱮ ᱨᱟᱭᱥᱮᱱ ᱮ ᱤᱫᱤ ᱠᱮᱫᱮᱭᱟ᱾ ᱢᱮᱱᱠᱷᱟᱱ ᱢᱟᱭᱱᱚᱣᱟᱜ ᱠᱟᱛᱷᱟ ᱫᱚ ᱚᱠᱚᱭ ᱦᱚᱸ ᱵᱟᱭ ᱞᱟᱹᱭᱟᱫ ᱠᱚᱣᱟ᱾ ᱵᱟᱦᱟ ᱪᱤᱴᱷᱤ ᱠᱟᱛᱮᱭ ᱟᱹᱜᱩ ᱠᱮᱫᱮᱭᱟ᱾ ᱵᱟᱦᱟᱣᱟᱜ ᱡᱚᱛᱚᱱ ᱛᱮ ᱨᱟᱭᱥᱮᱱ ᱮ ᱵᱮᱥ ᱮᱱᱟ᱾ ᱯᱮ ᱠᱚᱲ ᱫᱩᱞᱟᱹᱲ ᱨᱮᱭᱟᱜ ᱢᱤᱫ ᱠᱚᱲ ᱫᱚ ᱛᱚᱯᱟᱜ ᱮᱱᱟ᱾ ᱛᱟᱦᱮᱸᱭᱮᱱᱟ ᱵᱷᱟᱵᱽᱱᱟ ᱨᱮᱭᱟᱜ ᱛᱚᱸᱜᱮ ᱥᱩᱛᱟᱹᱢ᱾ ᱜᱟᱛᱮ ᱵᱮᱜᱚᱨ ᱡᱤᱭᱚᱱ ᱢᱤᱪᱷᱟᱹ ᱜᱮᱭᱟ᱾ ᱪᱤᱛᱟᱹᱨ ᱫᱚ ᱱᱚᱝᱠᱟ᱾ ᱢᱤᱫ ᱥᱤᱸᱜᱟᱹᱲ ᱵᱮᱲᱟ ᱨᱟᱭᱥᱮᱱ ᱟᱨ ᱵᱟᱦᱟ ᱚᱡᱚᱭ ᱜᱟᱰᱟ ᱟᱲᱮ ᱟᱲᱮᱛᱮ ᱨᱮᱞ ᱯᱩᱞ ᱥᱮᱡ ᱫᱟᱬᱟᱱ ᱠᱤᱱ ᱥᱮᱱ ᱟᱠᱟᱱᱟ᱾ ᱥᱤᱨᱡᱚᱱ ᱨᱮᱭᱟᱜ ᱨᱩᱯ ᱨᱚᱝ ᱠᱤᱱ ᱧᱮᱞ ᱡᱚᱝ ᱠᱟᱱᱟ᱾ ᱨᱟᱭᱥᱮᱱ ᱫᱚ ᱜᱟᱰᱟ ᱦᱟᱱᱟᱥᱟ ᱥᱮᱡ ᱠᱚᱭᱚᱜ ᱠᱟᱛᱮ ᱪᱮᱫ ᱠᱚᱪᱚᱭ ᱦᱩᱫᱤᱥ ᱮᱫᱟ᱾ ᱟᱪᱠᱟ ᱜᱮ ᱵᱟᱦᱟᱭ ᱢᱮᱱ ᱠᱮᱫᱟ, "ᱨᱟᱭᱥᱮᱱ ᱫᱟ, ᱦᱟᱱᱮ ᱧᱮᱞ ᱢᱮ, ᱟᱹᱰᱤ ᱢᱚᱡᱽ ᱡᱚᱵᱟ ᱵᱟᱦᱟ᱾ ᱛᱤᱭᱳᱜ ᱟᱹᱜᱩ ᱞᱮᱜᱮᱧ᱾" ᱨᱟᱭᱥᱮᱱ ᱫᱚ ᱢᱟᱭᱱᱚᱣᱟᱜ ᱠᱟᱛᱷᱟ ᱜᱮᱭ ᱦᱩᱫᱤᱥᱮᱫ ᱛᱟᱦᱮᱸ᱾ ᱢᱟᱭᱟᱢ ᱛᱮ ᱜᱟᱵᱟᱣ ᱟᱭᱟᱜ ᱯᱷᱳᱴᱳ ᱨᱮᱭᱟᱜ ᱠᱟᱛᱷᱟ᱾ ᱴᱷᱤᱠ ᱱᱚᱝᱠᱟᱱ ᱡᱚᱦᱚᱜ ᱵᱟᱦᱟ ᱫᱚ ᱥᱩᱫ ᱟᱨ ᱞᱩᱛᱩᱨ ᱨᱮ ᱡᱚᱵᱟ ᱵᱟᱦᱟ ᱨᱮᱵᱮᱫ ᱠᱟᱛᱮ ᱢᱩᱞᱩᱡ ᱢᱟᱪᱷᱟ ᱨᱟᱭᱥᱮᱱ ᱮ ᱢᱮᱛᱟᱭ ᱠᱟᱱᱟ, "ᱪᱮᱫ ᱞᱮᱠᱟᱧ ᱧᱮᱞᱚᱜ ᱠᱟᱱᱟ?" "ᱵᱚᱸᱜᱟ ᱠᱩᱲᱤ ᱞᱮᱠᱟ᱾" "ᱫᱷᱮᱨ, ᱟᱹᱣᱲᱤᱭᱟᱹᱜ ᱜᱮ᱾" ᱟᱨ ᱥᱚᱸᱜᱮᱛᱮ ᱜᱚᱪᱷᱟ ᱨᱮᱭᱟᱜ ᱵᱟᱦᱟ ᱫᱚ ᱜᱷᱟᱥ ᱚᱛ ᱨᱮᱭ ᱵᱤᱫᱞᱟᱹᱭ ᱜᱚᱫ ᱠᱟᱫᱟ᱾ ᱧᱮᱞ ᱠᱟᱛᱮ ᱨᱟᱭᱥᱮᱱ ᱮ ᱦᱩᱫᱤᱥ ᱜᱚᱫ ᱠᱮᱫᱟ, ᱢᱟᱭᱱᱚᱣᱟᱜ ᱢᱟᱭᱟᱢ ᱫᱚ ᱱᱚᱣᱟ ᱠᱷᱚᱱ ᱦᱚᱸ ᱟᱨᱟᱜ ᱜᱮ ᱛᱟᱦᱮᱸ ᱠᱟᱱᱟ᱾ ᱵᱚᱦᱚᱜ ᱵᱟᱹᱲᱤᱡ ᱮᱱ ᱛᱟᱭᱟ᱾ ᱵᱟᱛᱤᱠ ᱵᱟᱠᱷᱮᱲ ᱮ ᱮᱦᱚᱵ ᱮᱱᱟ, "ᱵᱟᱦᱟ, ᱢᱟ ᱧᱮᱞ ᱢᱮ, ᱢᱟᱭᱱᱚᱣᱟᱜ ᱢᱟᱭᱟᱢ ᱫᱚ ᱱᱚᱣᱟ ᱠᱷᱚᱱ ᱦᱚᱸ ᱟᱨᱟᱜ ᱜᱮ ᱛᱟᱦᱮᱸ ᱠᱟᱱᱟ᱾" ᱵᱟᱦᱟ ᱫᱚ ᱨᱟᱭᱥᱮᱱ ᱧᱮᱞᱛᱮᱭ ᱟᱠᱵᱟᱠᱟᱣ ᱮᱱᱟ᱾ ᱪᱮᱫ ᱪᱤᱠᱟᱹᱭᱮᱱᱟ? ᱵᱟᱭ ᱵᱩᱡᱽ ᱫᱟᱲᱮᱭᱟᱜ ᱠᱟᱱᱟ᱾ ᱨᱟᱭᱥᱮᱱ ᱫᱚ ᱠᱚᱝᱠᱟ ᱞᱮᱠᱟ ᱵᱟᱹᱛᱤᱠ ᱵᱟᱠᱷᱮᱲ, "ᱢᱟᱭᱱᱚᱣᱟᱜ ᱢᱟᱭᱟᱢ ᱫᱚ ᱱᱚᱣᱟ ᱠᱷᱚᱱ ᱦᱚᱸ ᱟᱨᱟᱜ ᱜᱮ ᱛᱟᱦᱮᱸ ᱠᱟᱱᱟ᱾" ᱵᱟᱠᱷᱮᱲ ᱵᱟᱠᱷᱮᱲ ᱛᱮ ᱞᱟᱸᱫᱟ ᱞᱟᱸᱫᱟ ᱛᱮ ᱯᱩᱞ ᱥᱮᱡ ᱮ ᱧᱤᱨ ᱪᱟᱞᱟᱜ ᱠᱟᱱᱟ᱾ ᱡᱚᱡᱚᱢ ᱛᱤᱨᱮ ᱵᱟᱨᱭᱟ ᱡᱚᱵᱟ ᱵᱟᱦᱟ ᱛᱟᱭ᱾ ᱛᱟᱭᱚᱢ ᱛᱟᱭᱚᱢ ᱛᱮ ᱵᱟᱦᱟ ᱫᱟᱹᱲ ᱤᱫᱤ ᱛᱩᱞᱩᱡ ᱮ ᱦᱚᱦᱚᱭᱮᱫᱟ, "ᱨᱟᱭᱥᱮᱱ ᱫᱟ, ᱨᱟᱭᱥᱮᱱ ᱫᱟ!" ᱤᱱᱟᱹᱜ ᱛᱮᱜᱮ ᱨᱟᱭᱥᱮᱱ ᱫᱚ ᱨᱮᱞ ᱯᱩᱞ ᱪᱮᱛᱟᱱ ᱨᱮᱭ ᱧᱤᱨ ᱫᱮᱡ ᱮᱱᱟ᱾ ᱴᱷᱤᱠ ᱩᱱᱜᱮ ᱯᱩᱞ ᱦᱟᱱᱟ ᱥᱟᱨᱮ ᱨᱮᱞ ᱜᱟᱹᱰᱤ ᱧᱤᱨ ᱨᱟᱠᱟᱵ ᱮᱱᱟ᱾ ᱠᱷᱟᱜ ᱠᱷᱟᱜ ᱞᱟᱸᱫᱟ ᱟᱛᱮᱭ ᱦᱚᱦᱚ ᱠᱮᱫᱟ, "ᱵᱟᱦᱟ, ᱵᱟᱦᱟ, ᱢᱟᱭᱱᱚᱣᱟᱜ ᱢᱟᱭᱟᱢ ᱫᱚ ᱱᱚᱣᱟ ᱠᱷᱚᱱ ᱦᱚᱸ ᱟᱨᱟᱜ ᱜᱮ ᱛᱟᱦᱮᱸ ᱠᱟᱱᱟ!" ᱟᱨ ᱠᱟᱯᱷᱩᱨ ᱢᱮᱱᱛᱮ ᱚᱡᱚᱭ ᱜᱟᱰᱟ ᱨᱮᱭ ᱫᱚᱱ ᱠᱷᱟᱸᱡᱚᱭᱮᱱᱟ᱾ ᱵᱟᱦᱟ ᱫᱚᱭ ᱟᱠᱵᱟᱠᱟᱣ ᱪᱟᱵᱟᱭᱮᱱᱟ᱾ ᱱᱟᱛᱮ ᱜᱟᱹᱰᱤ ᱦᱚᱸ ᱧᱤᱨ ᱦᱤᱡᱩᱜ ᱠᱟᱱᱟ ᱟᱡ ᱥᱮᱡ᱾ ᱠᱤᱠᱤᱭᱚ ᱟᱛᱮᱭ ᱞᱟᱦᱟᱜ ᱠᱟᱱᱟ, ᱛᱟᱭᱚᱢᱚᱜ ᱠᱟᱱᱟ᱾ ᱜᱟᱹᱰᱤ ᱫᱚ ᱵᱟᱦᱟ ᱧᱮᱞᱛᱮ ᱛᱟᱞᱟ ᱯᱩᱞ ᱨᱮ ᱛᱤᱸᱜᱩᱭᱮᱱᱟ᱾ ᱵᱟᱦᱟ ᱫᱚ ᱵᱮᱸᱜᱮᱫ ᱟᱜ ᱠᱟᱱᱟᱭ ᱛᱤ ᱨᱮᱭᱟᱜ ᱢᱩᱫᱟᱹᱢ ᱟᱨ ᱜᱟᱰᱟ ᱫᱟᱜ᱾ "ᱨᱟᱭᱥᱮᱱ ᱫᱟ, ᱨᱟᱭᱥᱮᱱ ᱫᱟ, ᱱᱚᱣᱟ ᱚᱡᱚᱭ ᱜᱟᱰᱟ ᱰᱷᱤᱯ ᱨᱮᱜᱮ ᱟᱢ ᱥᱟᱶ ᱯᱟᱹᱦᱤᱞ ᱫᱷᱟᱣᱤᱧ ᱧᱟᱯᱟᱢ ᱞᱮᱱᱟ᱾ ᱱᱚᱣᱟ ᱚᱡᱚᱭ ᱜᱟᱰᱟ ᱰᱷᱤᱯ ᱨᱮᱜᱮ ᱤᱧ ᱴᱷᱮᱱ ᱠᱷᱚᱱ ᱡᱟᱭᱡᱩᱜᱮᱢ ᱫᱟᱱᱟᱝ ᱟᱱᱟ᱾ ᱤᱧ ᱦᱚᱸ ᱚᱱᱟ ᱚᱡᱚᱭ ᱜᱟᱰᱟ ᱰᱷᱤᱯ ᱠᱷᱚᱱ ᱜᱮ ᱟᱢᱤᱧ ᱯᱟᱸᱡᱟ ᱢᱮᱭᱟ," ᱢᱮᱱ ᱠᱟᱛᱮ ᱵᱟᱦᱟ ᱦᱚᱸ ᱜᱟᱰᱟ ᱫᱟᱜ ᱨᱮᱭ ᱫᱚᱱ ᱜᱚᱫ ᱠᱟᱫᱟ᱾ ᱜᱟᱰᱟ ᱫᱟᱜ ᱫᱚ ᱟᱹᱛᱩᱜ ᱛᱮᱜᱮ ᱛᱟᱦᱮᱸᱭᱮᱱᱟ, ᱵᱟᱝ ᱯᱩᱨᱟᱹᱣ ᱞᱮᱱᱟ ᱡᱤᱭᱚᱱ ᱨᱮᱭᱟᱜ ᱟᱸᱥ᱾ ᱟᱸᱡᱚᱢ ᱠᱮᱫ ᱛᱟᱵᱚᱱᱟᱯᱮ ᱚᱡᱚᱭ ᱜᱟᱰᱟ ᱰᱷᱤᱯ ᱨᱮ ᱚᱱᱚᱞᱤᱭᱟᱹ ᱱᱮᱛᱷᱟᱱᱤᱭᱮᱞ ᱢᱩᱨᱢᱩᱣᱟᱜ ᱢᱚᱦᱚᱛᱟᱱ ᱥᱟᱶᱦᱮᱫ ᱠᱟᱹᱢᱤ ᱵᱟᱵᱚᱫ ᱛᱮ ᱛᱷᱩᱛᱤ᱾ ᱛᱷᱩᱛᱤ ᱠᱮᱫᱟᱭ ᱚᱱᱚᱞ ᱦᱮᱢᱵᱨᱚᱢ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ ᱟᱨ ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱛᱮᱦᱮᱧ ᱨᱤᱱᱤᱡ ᱯᱮᱲᱟ ᱦᱤᱸᱥ ᱨᱮ ᱨᱟᱥᱩ ᱢᱩᱨᱢᱩ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱪᱚᱱᱫᱨᱚ ᱢᱳᱦᱚᱱ ᱢᱟᱱᱰᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱞᱤᱞᱢᱩᱱᱤ ᱴᱩᱰᱩᱣᱟᱜ ᱦᱮᱲᱦᱮᱫ ᱥᱮᱨᱮᱧ᱾ ᱦᱮᱲᱦᱮᱫ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱞᱤᱞᱢᱩᱱᱤ ᱴᱩᱰᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾